ᱟᱪᱪᱷᱟ, ᱛᱟᱦᱞᱮ ᱞᱮ ᱟᱸᱡᱚᱢ ᱟᱠᱟᱫᱟ ᱟᱢ ᱜᱩᱱᱤᱡᱚᱱ ᱥᱤᱨᱯᱟᱹ, ᱡᱟᱦᱟᱸ ᱥᱟᱨᱦᱟᱣ ᱥᱤᱨᱯᱟᱹ ᱧᱟᱢ ᱟᱠᱟᱫ ᱟᱢ᱾ ᱛᱚ ᱱᱚᱣᱟ ᱫᱚ ᱚᱠᱟ ᱥᱟᱞ ᱨᱮ ᱟᱨ ᱪᱮᱫ ᱠᱷᱟᱹᱛᱤᱨ ᱱᱚᱣᱟ ᱫᱚ? ᱱᱚᱣᱟ ᱫᱚ ᱡᱟᱦᱟᱸᱭ ᱯᱟᱨᱯᱷᱚᱨᱢᱟᱨ ᱟᱨᱴ ᱠᱚ ᱛᱟᱦᱮᱱᱟ, ᱡᱟᱦᱟᱸᱭ ᱟᱨ ᱪᱮᱫ, ᱩᱱᱠᱩ ᱡᱟᱦᱟᱸᱭ ᱥᱮᱨᱮᱧ ᱥᱤᱞᱯᱤ ᱠᱚ, ᱪᱷᱚᱵᱤ ᱟᱸᱠᱟᱣ ᱠᱚ, ᱦᱮᱸ, ᱚᱱᱚᱬᱦᱮ ᱥᱤᱞᱯᱤ ᱠᱚ, ᱦᱚᱸᱜᱼᱚᱭ ᱱᱚᱝᱠᱟᱱ ᱠᱚ, ᱩᱱᱠᱩ ᱠᱚ ᱵᱟᱪᱷᱟᱣ ᱠᱚᱣᱟ ᱠᱚ᱾ ᱟᱪᱪᱷᱟ᱾ ᱟᱨ ᱞᱟᱞ ᱥᱩᱠᱨᱟ ᱳᱨᱟᱸᱣ ᱜᱩᱱᱤᱡᱚᱱ ᱮᱣᱟᱨᱰ᱾ ᱟᱪᱪᱷᱟ᱾ ᱚᱱᱟ ᱫᱚ 2023 ᱨᱤᱧ ᱧᱟᱢ ᱠᱮᱫᱟ, ᱮᱯᱨᱤᱞ ᱪᱟᱸᱫᱳ ᱨᱮ᱾ ᱦᱳᱭ᱾ ᱟᱫᱚ ᱱᱚᱣᱟ ᱫᱚ ᱡᱟᱦᱟᱸ ᱟᱵᱚ ᱵᱮᱠᱣᱟᱨᱰ ᱠᱞᱟᱥ ᱣᱮᱞᱯᱷᱮᱭᱟᱨ ᱰᱤᱯᱟᱨᱴᱢᱮᱱᱴ ᱠᱷᱚᱱᱟᱜ, BCWD ᱠᱷᱚᱱᱟᱜ, ᱩᱱᱠᱩ ᱱᱚᱣᱟ ᱫᱚᱠᱚ ᱮᱢᱟ ᱠᱚᱣᱟ ᱠᱚ, ᱟᱵᱚᱨᱮᱱ ᱞᱟᱛᱟᱨ ᱜᱟᱛᱟᱠ ᱡᱟᱦᱟᱸᱭ ᱦᱚᱲ ᱠᱚ ᱢᱮᱱᱟᱜ ᱠᱚᱣᱟ᱾ ᱚᱱᱟ ᱡᱮᱢᱚᱱ ᱞᱟᱞ ᱥᱩᱠᱨᱟ ᱳᱨᱟᱸᱣ ᱥᱢᱨᱤᱛᱤ ᱯᱩᱨᱚᱥᱠᱟᱨ ᱦᱩᱭᱱᱟ, ᱥᱟᱫᱷᱩ ᱨᱟᱢᱪᱟᱸᱫᱽ ᱢᱩᱨᱢᱩ, ᱛᱟᱨᱯᱚᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱛᱟᱨᱯᱚᱨᱮ ᱥᱤᱫᱩ ᱠᱟᱹᱱᱦᱩ, ᱵᱤᱨᱥᱟ ᱢᱩᱱᱰᱟ, ᱱᱩᱠᱩ ᱠᱚᱣᱟᱜ ᱧᱩᱛᱩᱢ ᱛᱮ ᱢᱚᱬᱮ ᱦᱚᱲ ᱥᱤᱨᱯᱟᱹ ᱯᱨᱚᱛᱤ ᱵᱚᱪᱷᱚᱨ ᱜᱮᱠᱚ ᱮᱢᱟ ᱠᱚᱣᱟ ᱠᱚ᱾ ᱚᱱᱟ ᱢᱚᱫᱽᱫᱷᱮ ᱨᱮ ᱤᱧ ᱦᱚᱸ ᱞᱟᱞ ᱥᱩᱠᱨᱟ ᱳᱨᱟᱸᱣ᱾ ᱟᱫᱚ ᱤᱧᱟᱹᱜ ᱡᱟᱦᱟᱸ ᱠᱨᱟᱭᱴᱮᱨᱤᱭᱟ ᱩᱱ ᱥᱚᱢᱚᱭ ᱠᱚ ᱠᱚᱭ ᱞᱤᱫᱤᱧ ᱛᱟᱦᱮᱸᱫ, ᱚᱱᱟ ᱠᱚᱧ ᱮᱢᱟᱱ ᱠᱚᱣᱟ ᱡᱮ ᱪᱮᱫ ᱪᱮᱫ ᱮᱢ ᱪᱤᱠᱟᱹᱭᱟ᱾ ᱟᱪᱪᱷᱟ᱾ ᱟᱫᱚ ᱤᱧ ᱦᱚᱸ ᱚᱱᱟ ᱢᱤᱫᱴᱟᱝ ᱵᱟᱭᱳᱰᱟᱴᱟ ᱯᱩᱨᱟᱹᱧ ᱵᱷᱮᱡᱟ ᱞᱮᱫ ᱛᱟᱦᱮᱸᱫ ᱡᱮ ᱱᱩᱱᱟᱹᱜ ᱥᱮᱨᱢᱟ ᱠᱷᱚᱱᱟᱜ ᱱᱚᱝᱠᱟ ᱱᱚᱝᱠᱟᱱᱟᱜ ᱤᱧ ᱠᱟᱹᱢᱤᱭᱮᱫ ᱛᱟᱦᱮᱸᱫ, ᱡᱟᱦᱟᱸ ᱠᱚ ᱜᱟᱞᱢᱟᱨᱟᱣ ᱛᱟᱞᱟᱛᱮ ᱡᱟᱦᱟᱸ ᱠᱚᱧ ᱛᱷᱩᱛᱤ ᱠᱮᱫ ᱫᱚ, ᱚᱱᱟ ᱠᱚ ᱩᱱᱠᱩ ᱚᱱᱟ ᱠᱚᱧ ᱵᱟᱲᱟᱭ ᱦᱚᱪᱚ ᱠᱮᱫ ᱠᱚᱣᱟ ᱡᱮ ᱚᱱᱠᱟᱱᱟᱜ ᱢᱤᱫᱴᱟᱝ ᱦᱚᱲ ᱪᱮᱸᱜᱷᱟᱣᱱᱟ, ᱡᱟᱦᱟᱸ ᱥᱚᱪᱮᱛᱚᱱᱚᱛᱟᱢᱩᱞᱚᱠ ᱡᱟᱦᱟᱸ ᱥᱮᱨᱮᱧ ᱠᱚ ᱢᱮᱱᱟᱜᱼᱟ, ᱚᱱᱠᱟᱱᱟᱜ ᱠᱚ ᱥᱚᱢᱟᱡᱽ ᱛᱟᱞᱟᱨᱮ ᱯᱟᱥᱱᱟᱣ ᱨᱮᱭᱟᱜ ᱤᱧ ᱪᱮᱥᱴᱟᱭᱮᱫᱟ, ᱡᱟᱦᱟᱸᱛᱮ ᱢᱟᱹᱱᱢᱤ ᱠᱚ ᱥᱚᱪᱮᱛᱚᱱᱚᱜ ᱠᱟᱱᱟ ᱠᱚ ᱟᱨ ᱪᱮᱫ, ᱪᱮᱸᱜᱷᱟᱜ ᱠᱟᱱᱟ ᱠᱚ, ᱡᱟᱦᱟᱸᱛᱮ ᱩᱫᱽᱜᱟᱹᱣ ᱠᱚ ᱧᱟᱢ ᱮᱫᱟ᱾ ᱱᱚᱜᱼᱚ ᱱᱚᱝᱠᱟᱱᱟᱜ ᱠᱚ ᱥᱚᱢᱟᱡᱽ ᱟᱹᱨᱩ ᱯᱷᱮᱨᱟᱣ ᱞᱟᱹᱜᱤᱫ ᱛᱮ ᱦᱚᱭᱛᱳ ᱠᱤᱪᱷᱩᱴᱟ ᱨᱮᱦᱚᱸ ᱥᱤᱞᱯᱤ ᱦᱤᱥᱟᱹᱵ ᱛᱮ ᱚᱱᱟ ᱥᱮᱨᱮᱧ ᱛᱟᱞᱟᱛᱮ ᱢᱟᱹᱱᱢᱤ ᱠᱚ ᱩᱯᱚᱠᱟᱨᱚᱜ ᱠᱟᱱᱟ, ᱱᱚᱜᱼᱚ ᱱᱚᱝᱠᱟᱱᱟᱜ ᱥᱟᱵ ᱨᱟᱠᱟᱵ ᱦᱩᱭ ᱞᱮᱱ ᱛᱟᱦᱮᱸᱫ᱾ ᱚᱱᱟᱨᱮ ᱟᱫᱚᱧ ᱢᱮᱱᱫᱟ, ᱞᱟᱹᱭᱫᱟᱹᱧ ᱱᱚᱜᱼᱚᱭ ᱞᱟᱹᱭ ᱠᱮᱫᱟᱢ, ᱢᱟᱲᱟᱝ ᱵᱤᱵᱷᱤᱱᱱᱚ ᱡᱟᱭᱜᱟ ᱨᱮᱢ ᱥᱮᱱ ᱟᱠᱟᱱᱟ, ᱛᱟᱦᱞᱮ ᱚᱸᱰᱮ ᱠᱤ ᱚᱱᱠᱟ ᱥᱟᱨᱦᱟᱣ ᱥᱤᱨᱯᱟᱹ ᱠᱚᱢ ᱧᱟᱢ ᱠᱟᱫᱟ? ᱦᱮᱸ, ᱚᱱᱠᱟᱱᱟᱜ ᱧᱟᱢ ᱠᱟᱹᱫᱟᱹᱧ ᱢᱤᱫ ᱵᱟᱨ ᱡᱟᱭᱜᱟ ᱨᱮ, ᱵᱮᱥᱤ ᱡᱟᱹᱥᱛᱤ ᱫᱚ ᱵᱟᱝᱟ᱾ ᱟᱪᱪᱷᱟ᱾ ᱦᱳᱭ᱾ ᱟᱪᱪᱷᱟᱧ ᱢᱮᱱᱫᱟ, ᱦᱚᱸᱜᱼᱚᱭ ᱛᱚ ᱵᱟᱨᱭᱟ ᱛᱚ ᱥᱮᱨᱮᱧ ᱠᱟᱛᱮᱢ ᱟᱸᱡᱚᱢᱟᱫ ᱞᱮᱭᱟ᱾ ᱛᱚ ᱦᱚᱸᱜᱼᱚᱭ ᱤᱧ ᱧᱮᱞᱮᱜᱼᱟ ᱱᱚᱰᱮ ᱦᱮᱡ ᱠᱟᱛᱮ, ᱦᱚᱸᱜᱼᱚᱭ ᱦᱟᱨᱢᱳᱱᱤᱭᱟᱢ, ᱵᱟᱱᱟᱢ, ᱟᱨᱦᱚᱸ ᱚᱲᱟᱜ ᱨᱤᱧ ᱧᱮᱞ ᱮᱫᱟ ᱛᱩᱢᱫᱟᱜ, ᱴᱟᱢᱟᱠ, ᱨᱮᱜᱽᱲᱟ, ᱡᱷᱚᱛᱚ ᱨᱚᱠᱚᱢᱟᱜ ᱜᱮ ᱥᱟᱢᱟᱱ ᱢᱮᱱᱟᱜᱼᱟ ᱟᱢᱟᱜ ᱚᱲᱟᱜ ᱨᱮ᱾ ᱟᱨ ᱦᱚᱸᱜᱼᱚᱭ ᱱᱩᱱᱟᱹᱜ ᱱᱟᱯᱟᱭᱮᱢ ᱥᱮᱨᱮᱧᱟ, ᱛᱟᱦᱞᱮ ᱱᱚᱣᱟ ᱥᱮᱨᱮᱧ ᱡᱟᱦᱟᱸᱭ ᱮ ᱜᱟᱜ ᱜᱟᱵᱟᱱᱟ, ᱨᱟᱦᱟᱭ ᱛᱮᱭᱟᱨᱟ, ᱱᱚᱣᱟ ᱠᱚ ᱨᱩ, ᱱᱚᱣᱟ ᱨᱮᱱᱟᱜ ᱛᱚ ᱢᱤᱫᱴᱟᱝ ᱡᱟᱦᱟᱸᱭ ᱴᱷᱮᱱ ᱥᱮᱬᱟ ᱞᱟᱹᱠᱛᱤ ᱠᱟᱱᱟ᱾ ᱛᱟᱦᱞᱮ ᱱᱚᱣᱟ ᱨᱮᱱ ᱫᱚ ᱜᱩᱨᱩ ᱥᱮ ᱡᱟᱦᱟᱸᱭ ᱴᱷᱮᱱ ᱱᱚᱝᱠᱟᱢ ᱥᱮᱬᱟ ᱞᱮᱫᱟ? ᱦᱮᱸ, ᱜᱩᱨᱩ ᱢᱟ ᱦᱟᱸᱜ ᱚᱸᱰᱮ ᱯᱷᱮᱰ ᱨᱤᱧ ᱞᱟᱹᱭ ᱠᱮᱫ ᱡᱟᱦᱟᱸ, ᱢᱟᱱᱮ ᱥᱟᱱᱛᱟᱲᱤ ᱥᱮᱨᱮᱧ ᱞᱟᱹᱭ ᱛᱮᱫᱚ ᱜᱩᱨᱩ ᱵᱚᱞᱛᱮ ᱫᱚ ᱦᱟᱸᱜ ᱤᱧ ᱟᱭᱳ, ᱤᱧ ᱵᱟᱵᱟ, ᱫᱟᱫᱟ ᱛᱟᱠᱚ, ᱱᱩᱠᱩ ᱴᱷᱮᱱ ᱠᱷᱚᱱ ᱜᱮ᱾ ᱦᱮᱸ, ᱟᱨ ᱦᱚᱸᱜᱼᱚᱭ ᱡᱮ ᱨᱩ ᱜᱟᱛᱮ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱴᱷᱮᱱ ᱠᱷᱚᱱᱟᱜ ᱡᱟᱜᱤᱧ ᱥᱮᱬᱟ ᱟᱠᱟᱫ᱾ ᱦᱮᱸ᱾ ᱟᱨ ᱤᱧ ᱫᱤᱠᱩ ᱥᱮᱨᱮᱧ ᱡᱟᱦᱟᱸ ᱫᱚᱧ ᱥᱮᱬᱟ ᱞᱮᱫ ᱛᱟᱦᱮᱸᱫ, ᱦᱮᱸ᱾ 1993-94 ᱥᱟᱞ ᱴᱷᱮᱱ ᱠᱷᱚᱱᱟᱜ᱾ ᱩᱱᱤ ᱫᱚ ᱛᱟᱦᱮᱸ ᱠᱟᱱᱟᱭ, ᱜᱚᱛᱚ ᱟᱠᱟᱱᱟᱭ, ᱵᱚᱸᱜᱟ ᱛᱟᱞᱟ ᱟᱠᱟᱱ ᱫᱤᱱᱮᱱᱫᱨᱚ ᱪᱳᱣᱫᱷᱩᱨᱤ᱾ ᱟᱪᱪᱷᱟ᱾ ᱩᱱᱤ ᱴᱷᱮᱱ ᱠᱷᱚᱱᱟᱜ ᱵᱟᱝᱞᱟ ᱯᱷᱳᱠ ᱡᱟᱦᱟᱸ ᱞᱳᱠᱚ ᱥᱚᱝᱜᱤᱛ, ᱦᱮᱸ᱾ ᱚᱱᱟᱧ ᱥᱮᱬᱟ ᱞᱮᱫ ᱛᱟᱦᱮᱸᱫ, 94, 95, 96, ᱯᱩᱱ ᱥᱮᱨᱢᱟ ᱞᱮᱠᱟ᱾ ᱩᱱᱤ ᱫᱚ ᱚᱠᱟᱨᱮ? ᱩᱱᱤ ᱫᱚ ᱠᱳᱞᱠᱟᱛᱟ ᱨᱤᱱᱤᱡ ᱜᱮ, ᱠᱳᱞᱠᱟᱛᱟ ᱨᱮ, ᱟᱪᱪᱷᱟ᱾ ᱴᱮᱠᱱᱤᱠ ᱥᱠᱩᱞ ᱚᱯᱷ ᱢᱤᱣᱡᱤᱠ᱾ ᱦᱮᱸ᱾ ᱩᱱ ᱥᱚᱢᱚᱭ ᱚᱸᱰᱮ ᱥᱤᱭᱟᱞᱫᱟ ᱨᱮ ᱛᱟᱦᱮᱸ ᱠᱟᱱᱟ᱾ ᱚ᱾ ᱥᱤᱭᱟᱞᱫᱟ ᱠᱷᱚᱱᱟᱜ ᱚᱱᱟ ᱟᱵᱟᱨ ᱪᱟᱞᱟᱣ ᱮᱱᱟ ᱵᱟᱞᱤᱜᱚᱸᱡᱽ ᱥᱴᱮᱥᱚᱱ ᱥᱩᱨ᱾ ᱦᱮᱸ᱾ ᱚᱸᱰᱮ ᱩᱱᱠᱩ ᱯᱚᱨᱚᱵᱚᱨᱛᱤ ᱠᱟᱞᱮ ᱫᱚ ᱚᱸᱰᱮ ᱠᱞᱟᱥ ᱦᱩᱭ ᱞᱮᱱ ᱛᱟᱦᱮᱸᱫ᱾ ᱚ᱾ ᱟᱫᱚ ᱚᱸᱰᱮ ᱵᱷᱟᱣᱟᱭᱟ ᱵᱷᱟᱴᱤᱭᱟᱞᱤ, ᱟᱠᱚᱣᱟᱜ ᱫᱤᱠᱩᱣᱟᱜ ᱡᱟᱦᱟᱸ ᱜᱮ ᱢᱮᱱᱟᱜᱼᱟ, ᱞᱳᱠᱚ ᱥᱚᱝᱜᱤᱛ ᱟᱨ ᱪᱮᱫ, ᱦᱮᱸ᱾ ᱚᱱᱟ ᱠᱚ ᱡᱷᱚᱛᱚ ᱚᱸᱰᱮᱧ ᱥᱮᱬᱟ ᱞᱮᱫᱟ᱾ ᱥᱟᱹᱨᱤ ᱜᱟᱱ ᱠᱚ ᱢᱮᱱᱟᱜ ᱛᱟᱠᱚᱣᱟ, ᱵᱟᱯᱞᱟ ᱨᱮᱭᱟᱜ ᱡᱟᱦᱟᱸ, ᱚᱱᱟ ᱠᱚ ᱥᱮᱬᱟ ᱦᱩᱭ ᱞᱮᱱ ᱛᱟᱦᱮᱸᱫ᱾ ᱢᱚᱰᱟᱨᱱ ᱠᱤᱪᱷᱩᱧ ᱥᱮᱬᱟ ᱞᱮᱫ ᱛᱟᱦᱮᱸᱫ᱾ ᱟᱫᱚ ᱢᱚᱰᱟᱨᱱ ᱫᱤᱠᱩ ᱥᱮᱨᱮᱧ ᱪᱮᱛᱟᱱ ᱨᱮᱫᱚ ᱩᱱᱟᱹᱜ ᱤᱧᱟᱹᱜ ᱩᱛᱥᱟᱦᱚ ᱵᱟᱝ ᱛᱟᱦᱮᱸ ᱠᱟᱱᱟ᱾ ᱮᱢᱱᱤ ᱛᱮ ᱱᱚᱣᱟ ᱞᱳᱠᱚ ᱥᱚᱝᱜᱤᱛ ᱪᱮᱛᱟᱱ ᱨᱮᱜᱮ ᱡᱷᱩᱢᱩᱨ ᱴᱩᱢᱩᱨ ᱠᱚ ᱡᱟᱦᱟᱸ ᱛᱟᱦᱮᱸ ᱠᱟᱱᱟ, ᱚᱱᱟ ᱠᱚ ᱥᱮᱨᱮᱧ ᱥᱮᱬᱟᱭᱮᱫ ᱛᱟᱦᱮᱸᱫ᱾ ᱱᱚᱣᱟ ᱪᱟᱹᱠᱨᱤ ᱧᱟᱢ ᱠᱟᱛᱮ ᱜᱮ ᱱᱚᱣᱟ ᱵᱟᱱᱟᱢ ᱠᱚ, ᱛᱩᱢᱫᱟᱜ ᱴᱟᱢᱟᱠ? ᱵᱟᱝ, ᱵᱟᱝ, ᱵᱟᱱᱟᱢ ᱫᱚ ᱮᱠᱫᱚᱢ ᱦᱟᱱᱮ ᱞᱟᱦᱟ ᱠᱷᱚᱱᱟᱜ᱾ ᱜᱤᱫᱽᱨᱟᱹ ᱠᱷᱚᱱᱟᱜ ᱜᱮ? ᱦᱮᱸ, ᱡᱷᱟᱲᱜᱨᱟᱢ ᱨᱟᱡᱽ ᱠᱚᱞᱮᱡᱽ ᱨᱮ ᱡᱚᱠᱷᱚᱱᱤᱧ ᱯᱟᱲᱦᱟᱜ ᱛᱟᱦᱮᱸᱫ, ᱚᱱᱟ ᱫᱚ 1987-88 ᱥᱟᱞ᱾ ᱦᱮᱸ᱾ ᱚᱸᱰᱮ ᱫᱚ ᱦᱳᱥᱴᱮᱞ ᱨᱮᱜᱮ ᱵᱟᱱᱟᱢ ᱛᱟᱦᱮᱸ ᱠᱟᱱ ᱛᱤᱧᱟ᱾ ᱟᱪᱪᱷᱟ᱾ ᱚᱸᱰᱮ ᱠᱷᱚᱱᱟᱜ ᱤᱧ ᱯᱟᱥ ᱠᱟᱛᱮ, ᱜᱨᱮᱡᱩᱭᱮᱥᱚᱱ ᱠᱚᱢᱯᱞᱤᱴ ᱠᱟᱛᱮ ᱦᱮᱡ ᱮᱱᱟ ᱠᱳᱞᱠᱟᱛᱟ᱾ ᱦᱮᱸ᱾ ᱱᱚᱰᱮ ᱥᱩᱯᱷᱤ ᱠᱚᱢᱟᱨᱥᱤᱭᱟᱞ ᱠᱚᱞᱮᱡᱽ ᱨᱤᱧ ᱵᱷᱚᱨᱛᱤᱭᱮᱱᱟ, ᱨᱚᱯᱷᱤ ᱟᱦᱢᱮᱫ ᱠᱤᱫᱣᱟᱭ ᱨᱳᱰ ᱨᱮ᱾ ᱟᱪᱪᱷᱟ᱾ ᱚᱸᱰᱮ ᱦᱚᱸ ᱡᱚᱠᱷᱚᱱ ᱯᱟᱲᱦᱟᱜ ᱥᱚᱢᱚᱭ ᱵᱟᱱᱟᱢᱤᱧ ᱟᱹᱜᱩ ᱛᱚᱨᱟ ᱠᱮᱫᱟ᱾ ᱦᱮᱸ᱾ ᱟᱫᱚ ᱨᱟᱡᱟ ᱵᱟᱡᱟᱨ ᱨᱮ ᱥᱮᱱᱴ ᱰᱮᱵᱷᱤᱰ ᱦᱳᱥᱴᱮᱞ ᱢᱮᱱᱟᱜᱼᱟ᱾ ᱟᱪᱪᱷᱟ᱾ ᱟᱫᱚ ᱚᱸᱰᱮ ᱜᱟᱛᱮ ᱠᱚᱲᱟ ᱠᱤᱪᱷᱩ ᱠᱚ ᱛᱟᱦᱮᱱ ᱛᱟᱦᱮᱸᱫ, ᱟᱫᱚ ᱤᱧᱟᱹᱜ ᱵᱟᱱᱟᱢ ᱫᱚ ᱩᱱᱠᱩ ᱟᱠᱚ ᱦᱳᱥᱴᱮᱞ ᱨᱮᱜᱤᱧ ᱫᱚᱦᱚᱭ ᱛᱟᱦᱮᱸᱫ᱾ ᱚ᱾ ᱦᱳᱭ, ᱟᱫᱚ ᱚᱸᱰᱮ ᱟᱞᱮᱭᱟᱜ ᱠᱞᱟᱥ ᱪᱟᱵᱟ ᱞᱮᱱᱠᱷᱟᱱ ᱜᱮ ᱛᱟᱲᱟᱢ ᱛᱮ ᱚᱱᱟ ᱥᱩᱯᱷᱤ ᱠᱚᱢᱟᱨᱥᱤᱭᱟᱞ ᱠᱚᱞᱮᱡᱽ ᱠᱷᱚᱱᱟᱜ ᱥᱚᱡᱷᱮ ᱞᱮ ᱦᱤᱡᱩᱜ ᱛᱟᱦᱮᱸᱫ ᱨᱟᱡᱟ ᱵᱟᱡᱟᱨ, ᱥᱮᱱᱴ ᱰᱮᱵᱷᱤᱰ ᱦᱳᱥᱴᱮᱞ᱾ ᱚᱸᱰᱮ ᱦᱮᱡ ᱠᱟᱛᱮ ᱛᱟᱨᱟᱥᱤᱧ ᱵᱮᱲᱟ ᱫᱚ ᱟᱫᱚ ᱡᱚᱛᱚ ᱫᱩᱲᱩᱵ ᱠᱟᱛᱮ ᱥᱮᱨᱮᱧ ᱤᱧ ᱟᱸᱡᱚᱢ ᱟᱠᱚ ᱛᱟᱦᱮᱸᱫ᱾ ᱟᱨ ᱤᱧ ᱠᱚ ᱞᱟᱹᱭᱟᱹᱧ ᱛᱟᱦᱮᱸᱫ ᱡᱮ ᱥᱮᱨᱮᱧ᱾ ᱟᱫᱚ ᱤᱱᱟᱹ ᱥᱚᱢᱚᱭ ᱜᱮ ᱦᱟᱸᱰᱮ ᱱᱟᱰᱮ ᱯᱨᱳᱜᱨᱟᱢ ᱠᱚᱞᱮ ᱠᱚᱨᱟᱣ ᱵᱟᱲᱟᱭ ᱛᱟᱦᱮᱸᱫ᱾ ᱚ᱾ ᱟᱫᱚ ᱪᱟᱞᱟᱣ ᱦᱩᱭᱩᱜ ᱛᱟᱦᱮᱸᱫ ᱯᱨᱳᱜᱨᱟᱢ ᱠᱚ, ᱥᱮᱨᱮᱧ, ᱩᱱᱠᱩ ᱜᱟᱛᱮ ᱠᱚᱲᱟ ᱠᱚ ᱜᱚᱲᱚᱣᱟᱹᱧ ᱛᱟᱦᱮᱸᱫ᱾ ᱩᱱ ᱥᱚᱢᱚᱭ ᱠᱷᱚᱱᱟᱜ ᱜᱮ ᱱᱚᱣᱟ ᱵᱟᱱᱟᱢ ᱠᱚᱴᱟᱵ ᱫᱚ ᱟᱨ ᱫᱟ ᱴᱷᱮᱱ ᱠᱷᱚᱱ ᱜᱤᱧ ᱥᱮᱬᱟ ᱟᱠᱟᱫᱟ᱾ ᱚ᱾ ᱵᱟᱱᱟᱢ᱾ ᱟᱪᱪᱷᱟ, ᱦᱳᱭ᱾ ᱯᱨᱳᱜᱨᱟᱢ ᱨᱮᱱᱟᱜ ᱠᱟᱛᱷᱟᱢ ᱞᱟᱹᱭᱫᱟ, ᱦᱟᱸᱰᱮ ᱱᱟᱰᱮ ᱯᱨᱳᱜᱨᱟᱢ, ᱚᱠᱟ ᱚᱠᱟ ᱡᱟᱭᱜᱟ ᱯᱨᱳᱜᱨᱟᱢ? ᱯᱨᱳᱜᱨᱟᱢ ᱫᱚ ᱟᱹᱰᱤ ᱡᱟᱭᱜᱟ ᱨᱮᱜᱤᱧ ᱠᱚᱨᱟᱣ ᱟᱠᱟᱫᱟ᱾ ᱩᱱ ᱥᱚᱢᱚᱭ, ᱢᱟᱱᱮ, ᱩᱭᱦᱟᱹᱨ ᱫᱚ ᱩᱱᱟᱹᱜ ᱵᱟᱹᱱᱩᱜᱼᱟ᱾ ᱛᱟᱦᱞᱮ ᱢᱤᱫᱴᱟᱝ ᱦᱟᱸᱜ, ᱱᱚᱜᱼᱚᱭ ᱡᱟᱦᱟᱸ ᱢᱤᱫᱴᱟᱝ ᱤᱧ ᱤᱭᱟᱹ ᱟᱠᱟᱫᱟ, ᱱᱚᱰᱮᱧ ᱞᱤᱥᱴ ᱟᱠᱟᱫᱟ, ᱟᱪᱪᱷᱟ᱾ ᱚᱱᱟᱜᱤᱧ ᱞᱟᱹᱭᱫᱟ᱾ ᱦᱮᱸ᱾ ᱡᱮᱢᱚᱱ 1990 ᱥᱟᱞ ᱨᱮ, ᱦᱮᱸ᱾ ᱚᱸᱰᱮ ᱠᱚᱞᱞᱟᱱᱤ ᱵᱤᱨ ᱥᱤᱫᱩ ᱱᱟᱜᱟᱨ, ᱦᱮᱸ᱾ ᱩᱱᱠᱩ ᱯᱨᱚᱛᱤ ᱵᱚᱪᱷᱚᱨ ᱜᱮ ᱚᱱᱟ ᱵᱤᱥᱥᱚᱠᱚᱨᱢᱟ ᱵᱚᱸᱜᱟᱜ ᱥᱚᱢᱚᱭ, ᱟᱪᱪᱷᱟ᱾ ᱩᱱᱠᱩ ᱢᱤᱫᱴᱟᱝ ᱢᱤᱫ ᱧᱤᱫᱟᱹ ᱚᱸᱰᱮ ᱞᱟᱠᱪᱟᱨ ᱟᱠᱷᱲᱟ ᱠᱚ ᱠᱚᱨᱟᱣᱟ᱾ ᱚ᱾ ᱟᱫᱚ ᱤᱱᱟᱹ ᱥᱮᱨᱢᱟ ᱫᱚ ᱚᱸᱰᱮ ᱱᱩᱭ ᱥᱤᱢᱚᱞ ᱴᱩᱰᱩ, ᱩᱱ ᱥᱚᱢᱚᱭ ᱫᱚ ᱠᱷᱩᱵ ᱯᱷᱮᱢᱟᱥ ᱟᱨᱴᱤᱥᱴ ᱮ ᱛᱟᱦᱮᱸ ᱠᱟᱱᱟ, ᱦᱮᱸ᱾ ᱡᱷᱟᱲᱠᱷᱚᱸᱰ ᱨᱤᱱᱤᱡ ᱥᱤᱢᱚᱞ ᱴᱩᱰᱩ᱾ ᱟᱫᱚ ᱩᱱᱤ ᱠᱚ ᱟᱹᱜᱩ ᱠᱮᱫᱮᱭᱟ, ᱩᱱ ᱥᱚᱢᱚᱭ ᱜᱮ ᱤᱧ ᱦᱚᱸᱠᱚ ᱱᱮᱣᱛᱟ ᱠᱤᱫᱤᱧᱟ ᱡᱮ ᱟᱢ ᱦᱚᱸ ᱫᱮᱞᱟ, ᱟᱞᱮ ᱱᱚᱰᱮ ᱥᱤᱢᱚᱞ ᱴᱩᱰᱩ ᱞᱮ ᱟᱹᱜᱩᱭᱮ ᱠᱟᱱᱟ, ᱩᱱᱤ ᱥᱟᱶᱛᱮ ᱟᱢ ᱦᱚᱸ ᱱᱚᱰᱮ ᱥᱮᱨᱮᱧ ᱟᱢ ᱵᱟᱨᱭᱟ ᱜᱟᱱ ᱟᱸᱡᱚᱢ ᱟᱞᱮ ᱢᱮ᱾ ᱟᱫᱚ ᱯᱩᱭᱞᱩ ᱥᱮᱬᱟ ᱥᱴᱮᱡᱽ ᱨᱮ ᱞᱟᱹᱭ ᱞᱮᱠᱷᱟᱱ ᱫᱚ ᱚᱸᱰᱮ 15-20 ᱦᱟᱡᱟᱨ ᱫᱚᱨᱥᱚᱠ ᱥᱟᱢᱟᱝ ᱨᱮ ᱥᱮᱨᱮᱧ, ᱩᱱ ᱥᱚᱢᱚᱭ ᱫᱚ ᱚᱱᱟ ᱚᱸᱰᱮ ᱜᱤᱧ ᱥᱮᱨᱮᱧ ᱞᱮᱫ ᱛᱟᱦᱮᱸᱫ᱾ ᱟᱪᱪᱷᱟ᱾ ᱦᱳᱭ᱾ ᱟᱨ ᱨᱮᱞ ᱰᱤᱯᱟᱨᱴᱢᱮᱱᱴ ᱠᱷᱚᱱᱟᱜ ᱚᱸᱰᱮ ᱠᱟᱸᱪᱨᱟᱯᱟᱲᱟ ᱟᱭᱤᱱᱰᱦᱳᱵᱮᱱ ᱢᱤᱫᱴᱟᱝ ᱨᱮᱞ ᱦᱚᱞ ᱢᱮᱱᱟᱜ ᱛᱟᱠᱚᱣᱟ᱾ ᱦᱮᱸ᱾ ᱤᱱᱟᱹ ᱥᱮᱨᱢᱟ ᱜᱮ ᱯᱩᱭᱞᱩ ᱫᱚ ᱚᱸᱰᱮ ᱯᱨᱳᱜᱨᱟᱢ ᱤᱧ ᱠᱚᱨᱟᱣ ᱠᱮᱫᱟ, ᱤᱱᱟᱹ ᱯᱚᱨᱮ ᱜᱮ ᱦᱟᱸᱰᱮ ᱵᱤᱨ ᱥᱤᱫᱩ ᱱᱟᱜᱟᱨ ᱚᱸᱰᱮᱧ ᱪᱟᱞᱟᱣᱮᱱᱟ 90 ᱥᱟᱞ ᱨᱮ᱾ ᱟᱪᱪᱷᱟ᱾ ᱤᱱᱟᱹ ᱯᱚᱨᱮ 1992 ᱥᱟᱞ ᱨᱮᱦᱚᱸ ᱚᱸᱰᱮ ᱟᱵᱚ ᱮᱥᱮᱠᱟ ᱠᱷᱚᱱᱟᱜ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱡᱟᱦᱟᱸ ᱫᱚ ᱩᱱᱠᱩ ᱨᱩᱯᱮᱜᱚᱲ ᱦᱟᱸᱥᱮᱞᱟᱝ, ᱦᱟᱸᱰᱮ ᱵᱮᱛᱠᱩᱸᱫᱽᱨᱤ ᱰᱟᱹᱦᱤ ᱨᱮᱠᱚ ᱠᱚᱨᱟᱣ ᱠᱮᱫᱟ᱾ ᱚᱸᱰᱮ ᱥᱮᱨᱮᱧ ᱤᱧ ᱪᱟᱞᱟᱣ ᱞᱮᱱᱟ, ᱚᱸᱰᱮ ᱦᱚᱸ ᱯᱮᱭᱟ ᱯᱩᱱᱭᱟᱹᱧ ᱥᱮᱨᱮᱧ ᱞᱮᱫ ᱛᱟᱦᱮᱸᱫ᱾ ᱚᱸᱰᱮ ᱩᱱ ᱥᱚᱢᱚᱭ ᱡᱟᱦᱟᱸ ᱠᱚᱧ ᱥᱮᱨᱮᱧ ᱞᱮᱫᱟ, ᱚᱱᱟ ᱠᱚ ᱢᱩᱫᱽᱨᱮ ᱯᱨᱟᱭ ᱯᱮᱭᱟ ᱥᱮ ᱛᱤᱱᱟᱹᱜ ᱥᱮᱨᱮᱧ ᱤᱧ ᱟᱠᱟᱥᱵᱟᱱᱤ ᱠᱳᱞᱠᱟᱛᱟ ᱠᱷᱚᱱᱟᱜ ᱩᱱ ᱥᱚᱢᱚᱭ ᱚᱱᱟ ᱡᱟᱦᱟᱸ ᱟᱠᱚ ᱯᱨᱳᱜᱨᱟᱢ ᱡᱟᱦᱟᱸ ᱚᱸᱰᱮᱱᱟᱜ ᱠᱚ ᱨᱮᱠᱚᱨᱰ ᱟᱹᱜᱩ ᱠᱟᱛᱮ ᱠᱚ ᱩᱪᱷᱟᱹᱱ ᱞᱮᱫ ᱛᱟᱦᱮᱸᱫ, ᱚᱱᱟᱨᱮ ᱤᱧᱟᱹᱜ ᱥᱮᱨᱮᱧ ᱦᱚᱸ ᱛᱟᱦᱮᱸ ᱠᱟᱱᱟ, ᱩᱱ ᱥᱚᱢᱚᱭ ᱠᱚ ᱩᱪᱷᱟᱹᱱ ᱞᱮᱫ ᱛᱟᱦᱮᱸᱫ᱾ 1994 ᱥᱟᱞ ᱨᱮ ᱚᱱᱠᱟᱜᱮ ᱯᱚᱥᱪᱤᱢ ᱵᱚᱝᱜᱚ ᱥᱚᱨᱠᱟᱨᱟᱜ ᱚᱱᱟ ᱡᱟᱦᱟᱸ ᱥᱚᱞᱴᱞᱮᱠ ᱨᱮ ᱥᱤᱞᱯᱚ ᱢᱮᱞᱟ ᱦᱩᱭᱩᱜ ᱛᱟᱦᱮᱸᱫ, ᱟᱪᱪᱷᱟ᱾ ᱚᱸᱰᱮᱧ ᱥᱮᱨᱮᱧ ᱟᱠᱟᱫᱟ 1994, 95, 96 ᱞᱮᱛᱟᱲ ᱜᱮ ᱟᱨ ᱪᱮᱫ᱾ ᱟᱪᱪᱷᱟ᱾ ᱛᱟᱯᱚᱨᱮ ᱛᱚ 1997 ᱥᱟᱞ ᱨᱮ ᱠᱳᱞᱠᱟᱛᱟ ᱫᱩᱨᱚᱫᱚᱨᱥᱚᱱ ᱥᱟᱱᱛᱟᱲᱤ ᱟᱠᱷᱲᱟ ᱪᱟᱹᱞᱩᱭᱮᱱᱟ᱾ ᱦᱮᱸ, ᱦᱮᱸ᱾ ᱚᱸᱰᱮ ᱦᱚᱸ ᱮᱛᱚᱦᱚᱵ ᱥᱮᱨᱮᱧ ᱛᱚ ᱟᱞᱮ ᱠᱩᱢᱟᱹᱝ ᱢᱮᱞᱳᱰᱤ ᱥᱟᱞᱟᱜ ᱤᱧ ᱦᱚᱸᱧ ᱛᱟᱦᱮᱸ ᱠᱟᱱᱟ᱾ ᱚ, ᱟᱪᱪᱷᱟ᱾ ᱟᱞᱮ ᱞᱮ ᱥᱮᱨᱮᱧ ᱞᱮᱫ ᱛᱟᱦᱮᱸᱫ᱾ ᱦᱳᱭ᱾ ᱦᱮᱸ᱾ ᱚᱱᱟ ᱚᱱᱠᱟ ᱚᱱᱠᱟᱛᱮ ᱢᱚᱴᱟᱢᱩᱴᱤ ᱟᱭᱢᱟ ᱥᱮᱨᱮᱧ ᱜᱮ ᱠᱚᱨᱟᱣ ᱦᱩᱭ ᱠᱟᱱᱟ᱾ ᱦᱮᱸ, ᱦᱮᱸ᱾ ᱥᱟᱹᱫᱷᱩ ᱨᱟᱢᱪᱟᱸᱫᱽ ᱢᱩᱨᱢᱩᱣᱟᱜ 100 ᱥᱮᱨᱢᱟ ᱯᱩᱨᱟᱹᱣ 1997 ᱥᱟᱞ ᱨᱮ ᱡᱟᱦᱟᱸ ᱦᱩᱭᱱᱟ, ᱦᱮᱸ᱾ ᱚᱱᱟ ᱠᱟᱢᱟᱨᱵᱟᱸᱫᱤ ᱟᱛᱳ ᱨᱮ᱾ ᱟᱪᱪᱷᱟ᱾ ᱚᱸᱰᱮ ᱜᱮ ᱥᱟᱹᱫᱷᱩ ᱨᱟᱢᱪᱟᱸᱫᱽ ᱢᱩᱨᱢᱩᱣᱟᱜ ᱚᱱᱟ ᱡᱟᱦᱟᱸ ᱢᱩᱴᱷᱟᱹᱱ, ᱢᱩᱴᱷᱟᱹᱱ, ᱦᱮᱸ᱾ ᱟᱵᱚᱠᱠᱷᱚ ᱢᱩᱨᱛᱤ ᱡᱟᱦᱟᱸ ᱠᱚ ᱞᱟᱹᱭᱟᱜ ᱫᱚ ᱱᱚᱰᱮ ᱫᱷᱟᱹᱵᱤᱡ, ᱦᱮᱸ, ᱠᱚᱲᱟᱢ ᱫᱷᱟᱹᱵᱤᱡ, ᱚᱱᱟ ᱚᱸᱰᱮ ᱠᱚ ᱵᱟᱹᱭᱥᱟᱹᱣ ᱠᱮᱫᱟ᱾ ᱩᱱᱨᱮ ᱤᱧ ᱥᱚᱨᱠᱟᱨᱤ ᱵᱷᱟᱵᱽᱛᱮ ᱤᱧ ᱠᱚ ᱱᱮᱣᱛᱟ ᱠᱤᱫᱤᱧᱟ᱾ ᱟᱫᱚ ᱪᱟᱞᱟᱣ ᱦᱩᱭ ᱞᱮᱱ ᱛᱟᱦᱮᱸᱫ ᱚᱸᱰᱮ, ᱚᱱᱟ ᱦᱚᱸ ᱡᱷᱟᱲᱜᱨᱟᱢ DM ᱦᱚᱞ ᱨᱮ᱾ ᱟᱪᱪᱷᱟ᱾ ᱩᱫᱽᱵᱳᱫᱚᱱᱤ ᱥᱮᱨᱮᱧ ᱥᱮᱨᱮᱧ ᱞᱮᱫ ᱛᱟᱦᱮᱸᱫ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱩᱱ ᱥᱚᱢᱚᱭ ᱥᱩᱵᱳᱫᱷ ᱦᱟᱸᱥᱫᱟ ᱩᱱᱤ ᱜᱚᱲᱚ ᱟᱹᱫᱤᱧ ᱛᱟᱦᱮᱸᱫ᱾ ᱦᱮᱸ᱾ ᱟᱨ ᱥᱩᱥᱤᱞ ᱥᱚᱨᱮᱱ ᱟᱨ ᱞᱟᱞᱢᱳᱦᱚᱱ ᱥᱚᱨᱮᱱ, ᱛᱤᱨᱭᱳ ᱚᱨᱚᱝ, ᱩᱱᱠᱤᱱ ᱦᱚᱸᱠᱤᱱ ᱜᱚᱲᱚ ᱟᱹᱫᱤᱧ ᱛᱟᱦᱮᱸᱫ ᱩᱱ ᱥᱚᱢᱚᱭ᱾ 2002 ᱥᱟᱞ ᱨᱮ ᱯᱚᱥᱪᱤᱢ ᱵᱚᱝᱜᱚ ᱥᱚᱨᱠᱟᱨ ᱯᱟᱦᱴᱟ ᱠᱷᱚᱱᱟᱜ ᱵᱤᱨ ᱥᱤᱫᱩ ᱠᱟᱹᱱᱩ ᱧᱩᱛᱩᱢ ᱛᱮ, ᱵᱟᱝ, ᱱᱚᱣᱟ ᱫᱚ ᱥᱮᱱᱴᱨᱟᱞ ᱜᱚᱵᱷᱚᱨᱱᱢᱮᱱᱴᱟᱜ ᱤᱭᱟᱹ ᱛᱟᱦᱮᱸ ᱠᱟᱱᱟ, ᱰᱟᱠ ᱴᱤᱠᱤᱴ᱾ ᱟᱪᱪᱷᱟ᱾ ᱡᱟᱦᱟᱸ ᱥᱤᱫᱩ ᱠᱟᱹᱱᱩ ᱧᱩᱛᱩᱢ ᱛᱮ ᱡᱟᱦᱟᱸ ᱰᱟᱠ ᱴᱤᱠᱤᱴ ᱩᱰᱩᱠ ᱞᱮᱱ ᱫᱚ, ᱦᱮᱸ, ᱦᱮᱸ, ᱦᱮᱸ᱾ ᱚᱱᱟ ᱰᱟᱠ ᱴᱤᱠᱤᱴ ᱩᱫᱽᱵᱳᱫᱚᱱ ᱡᱟᱦᱟᱸ ᱦᱩᱭ ᱞᱮᱱᱟ, ᱦᱮᱸ᱾ ᱚᱱᱟ ᱫᱚ ᱥᱤᱥᱤᱨ ᱢᱚᱧᱪᱚ ᱨᱮ ᱦᱩᱭ ᱞᱮᱱ ᱛᱟᱦᱮᱸᱫ᱾ ᱩᱱ ᱨᱮᱦᱚᱸ ᱩᱫᱽᱵᱳᱫᱚᱱᱤ ᱥᱮᱨᱮᱧ ᱤᱧ ᱥᱮᱨᱮᱧ ᱞᱮᱫ ᱛᱟᱦᱮᱸᱫ᱾ ᱚᱱᱠᱟ ᱜᱮ ᱩᱱ ᱥᱚᱢᱚᱭ ᱫᱚ ᱟᱹᱛᱷᱟᱹᱢ ᱥᱮᱨᱮᱧ ᱦᱩᱭᱩᱜ ᱠᱟᱱ ᱛᱟᱦᱮᱸᱫ᱾ ᱦᱮᱸ, ᱦᱮᱸ, ᱦᱮᱸ᱾ 2017 ᱥᱟᱞ ᱨᱮᱦᱚᱸ ᱦᱩᱞ ᱫᱤᱵᱚᱥ ᱵᱟᱸᱥᱫᱨᱳᱬᱤ ᱨᱮ ᱚᱸᱰᱮ ᱠᱚ ᱱᱮᱣᱛᱟ ᱞᱮᱫᱤᱧ ᱛᱟᱦᱮᱸᱫ᱾ ᱦᱮᱸ᱾ 2018 ᱨᱮ ᱩᱛᱛᱚᱨ 24 ᱯᱚᱨᱜᱚᱱᱟ ᱨᱮᱭᱟᱜ ᱱᱚ ᱵᱤᱞᱟᱹ, ᱦᱮᱸ᱾ ᱚᱸᱰᱮ 2018 ᱥᱟᱞ ᱨᱮᱜᱮ ᱟᱵᱟᱨ ᱵᱤᱥᱥᱚ ᱟᱹᱫᱤᱵᱟᱹᱥᱤ ᱫᱤᱵᱚᱥ ᱱᱚᱜᱼᱚᱭ ᱦᱟᱸᱜ ᱡᱮᱢᱚᱱ 9 ᱟᱜᱚᱥᱴ ᱥᱮᱴᱮᱨᱚᱜ ᱠᱟᱱ ᱫᱚ, ᱩᱱᱨᱮ 2018 ᱨᱮ ᱡᱷᱟᱲᱜᱨᱟᱢ ᱨᱮᱠᱚ ᱱᱮᱣᱛᱟ ᱞᱮᱫᱤᱧ ᱛᱟᱦᱮᱸᱫ, ᱚᱸᱰᱮᱧ ᱪᱟᱞᱟᱜ᱾ 2019 ᱨᱮᱦᱚᱸ 144 ᱛᱚᱢᱚ ᱵᱤᱨᱥᱟᱹ ᱢᱩᱱᱰᱟᱹᱣᱟᱜ ᱡᱚᱱᱢᱚ ᱫᱤᱱ, ᱱᱚᱰᱮ ᱟᱱᱚᱱᱫᱚᱯᱩᱨ ᱢᱩᱱᱰᱟᱯᱟᱲᱟ ᱠᱳᱞᱠᱟᱛᱟ ᱨᱮ, ᱚᱸᱰᱮ ᱦᱚᱸ ᱠᱚ ᱱᱮᱣᱛᱟ ᱞᱤᱫᱤᱧᱟ᱾ ᱟᱫᱚ ᱱᱚᱰᱮ ᱠᱷᱚᱱᱟᱜ ᱜᱮ ᱩᱱ ᱥᱚᱢᱚᱭ ᱫᱚ ᱵᱟᱨᱟᱥᱟᱛ ᱠᱷᱮᱨᱣᱟᱞ ᱥᱟᱶᱛᱟ ᱞᱟᱠᱪᱟᱨ ᱜᱟᱶᱛᱟ ᱟᱭᱢᱟ ᱠᱚᱲᱟ ᱠᱩᱲᱤ ᱠᱚ ᱡᱚᱯᱲᱟᱣ ᱠᱚ ᱛᱟᱦᱮᱸ ᱠᱟᱱ ᱛᱟᱦᱮᱸᱫ᱾ ᱦᱮᱸ᱾ ᱟᱫᱚ ᱤᱧᱤᱧ ᱤᱫᱤ ᱛᱚᱨᱟ ᱞᱮᱫ ᱠᱚᱣᱟ, ᱯᱨᱟᱭ ᱵᱟᱨ ᱟᱠᱷᱲᱟ ᱠᱩᱲᱤ ᱦᱚᱯᱚᱱ ᱠᱚ ᱪᱟᱞᱟᱣ ᱞᱮᱱᱟ᱾ ᱟᱪᱪᱷᱟ᱾ ᱵᱟᱨ ᱟᱴᱟᱞ ᱛᱮ ᱟᱨ ᱪᱮᱫ, ᱢᱟᱱᱮ ᱞᱟᱹᱭ ᱜᱟᱱᱚᱜᱼᱟ 12, 13, 14 ᱡᱚᱱ ᱜᱟᱱ ᱠᱚ ᱪᱟᱞᱟᱣᱟ ᱚᱸᱰᱮ᱾ ᱚᱸᱰᱮ ᱯᱨᱳᱜᱨᱟᱢ ᱞᱮ ᱠᱚᱨᱟᱣ ᱞᱮᱫ ᱛᱟᱦᱮᱸᱫ᱾ ᱠᱷᱩᱵ ᱵᱷᱟᱹᱜᱤ ᱯᱨᱳᱜᱨᱟᱢ ᱦᱩᱭ ᱞᱮᱱ ᱛᱟᱦᱮᱸᱫ᱾ ᱛᱟᱨᱯᱚᱨᱮ 2019 ᱥᱟᱞ ᱨᱮ ᱡᱟᱦᱟᱸ 15 ᱥᱟᱞ ᱠᱷᱚᱱᱟᱜ ᱡᱷᱟᱲᱜᱨᱟᱢ ᱨᱮ Santali Art Music and Dance Academy, ᱟᱪᱪᱷᱟ᱾ ᱚᱸᱰᱮ ᱩᱱᱠᱩ ᱠᱚ ᱡᱷᱤᱡ ᱞᱮᱫ ᱛᱟᱦᱮᱸᱫ᱾ ᱦᱮᱸ᱾ ᱡᱟᱦᱟᱸᱭ ᱫᱚ ᱟᱹᱰᱤ ᱢᱟᱨᱮ ᱟᱨᱴᱤᱥᱴ ᱨᱮᱰᱤᱭᱳ ᱥᱮᱱᱴᱟᱨ ᱨᱤᱱᱤᱡ ᱜᱮ, ᱠᱟᱞᱤᱨᱟᱢ ᱢᱟᱱᱰᱤ᱾ ᱢᱟᱱᱮ ᱩᱱᱤ ᱦᱚᱯᱚᱱ ᱛᱮᱫ ᱜᱮ ᱡᱟᱦᱟᱸᱭ ᱪᱚᱱᱫᱨᱚ ᱢᱳᱦᱚᱱ ᱢᱟᱱᱰᱤ ᱱᱤᱛᱚᱜ ᱟᱠᱟᱥᱵᱟᱬᱤ ᱨᱮ ᱠᱟᱹᱢᱤ ᱠᱟᱱ ᱫᱚᱭ, ᱩᱱᱤ ᱟᱡ ᱵᱟᱵᱟ ᱦᱚᱸ ᱠᱟᱞᱤᱨᱟᱢ ᱢᱟᱱᱰᱤ, ᱟᱪᱪᱷᱟ᱾ ᱩᱱᱤ ᱟᱠᱟᱥᱵᱟᱬᱤ ᱟᱨᱴᱤᱥᱴ ᱮ ᱛᱟᱦᱮᱸ ᱠᱟᱱᱟ᱾ ᱟᱫᱚ ᱩᱱᱤᱭᱟᱜ ᱠᱩᱠᱢᱩ ᱛᱟᱦᱮᱸ ᱠᱟᱱᱟ ᱡᱮ ᱟᱵᱚ ᱥᱟᱱᱛᱟᱲᱟᱜ ᱴᱨᱮᱰᱤᱥᱚᱱᱟᱞ ᱪᱮᱫ ᱞᱮᱠᱟ ᱛᱮᱵᱚᱱ ᱥᱟᱵ ᱫᱚᱦᱚᱭᱟ, ᱦᱮᱸ᱾ ᱚᱱᱟ ᱠᱚ ᱵᱟᱧᱪᱟᱣ ᱫᱚᱦᱚᱭ ᱞᱟᱹᱜᱤᱫ ᱛᱮ ᱱᱚᱝᱠᱟᱱᱟᱜ ᱢᱤᱫᱴᱟᱝ ᱟᱠᱷᱲᱟ ᱤᱱᱥᱴᱤᱴᱤᱭᱩᱥᱚᱱ ᱩᱱᱤ ᱡᱷᱤᱡ ᱨᱮᱭᱟᱜ ᱞᱟᱹᱠᱛᱤ ᱢᱚᱱᱮ ᱞᱮᱫ ᱛᱟᱦᱮᱸᱫ᱾ ᱟᱫᱚ ᱩᱱᱠᱩ ᱫᱚ ᱚᱸᱰᱮ 2015 ᱥᱟᱞ ᱨᱮᱠᱚ ᱡᱷᱤᱡ ᱞᱮᱫᱟ᱾ ᱟᱫᱚ ᱪᱚᱱᱫᱨᱚ ᱢᱳᱦᱚᱱ ᱥᱟᱞᱟᱜ ᱜᱟᱞᱢᱟᱨᱟᱣ ᱛᱷᱩᱛᱤ ᱛᱷᱩᱛᱤ ᱛᱮᱜᱮ ᱱᱚᱝᱠᱟ ᱱᱚᱝᱠᱟᱱᱟᱜ ᱤᱧ ᱦᱚᱸ ᱟᱫᱚ ᱵᱷᱟᱹᱜᱤ ᱨᱟᱹᱥᱠᱟᱹᱧ ᱵᱩᱡᱷᱟᱹᱣ ᱠᱮᱫᱟ᱾ ᱟᱫᱚᱧ ᱞᱟᱹᱭᱟ, ᱛᱟᱦᱚᱞᱮ ᱵᱟᱨᱟᱥᱟᱛ ᱨᱮ ᱟᱞᱮ ᱛᱚ ᱚᱸᱰᱮ ᱟᱭᱢᱟ ᱥᱟᱱᱛᱟᱲ ᱢᱮᱱᱟᱜ ᱞᱮᱭᱟ, ᱛᱟᱦᱚᱞᱮ ᱚᱸᱰᱮ ᱦᱚᱸ ᱛᱟᱦᱚᱞᱮ ᱟᱞᱮ ᱦᱚᱸᱞᱮ ᱡᱷᱤᱡᱟ᱾ ᱚᱱᱟ ᱜᱟᱞᱢᱟᱨᱟᱣ ᱜᱚᱴᱟ ᱠᱟᱛᱮ 2019 ᱥᱟᱞ ᱨᱮ ᱚᱱᱟ ᱤᱧᱟᱹᱜ ᱚᱲᱟᱜ ᱨᱮᱜᱮ Santali Art Music and Dance Academy ᱥᱟᱢᱰᱟ ᱨᱮᱭᱟᱜ ᱵᱨᱟᱧᱪ ᱞᱮᱠᱟᱛᱮ ᱟᱨ ᱪᱮᱫ, ᱱᱚᱰᱮ ᱞᱮ ᱡᱷᱤᱡ ᱞᱮᱫ ᱛᱟᱦᱮᱸᱫ᱾ ᱦᱳᱭ᱾ ᱟᱪᱪᱷᱟ᱾ 2019 ᱥᱟᱞ ᱨᱮ᱾ 19 ᱠᱷᱚᱱᱟᱜ 19, 20, 21 ᱪᱟᱞᱟᱜ ᱠᱟᱱ ᱛᱟᱦᱮᱸᱫ, ᱤᱱᱟᱹ ᱯᱚᱨᱮ ᱢᱟ ᱚᱱᱮ ᱠᱚᱨᱳᱱᱟ, ᱢᱟᱱᱮ ᱟᱹᱰᱤ ᱵᱚᱛᱚᱨᱟᱱ ᱟᱡᱟᱨ ᱢᱟᱹᱱᱢᱤ ᱛᱟᱞᱟᱨᱮ ᱥᱮᱴᱮᱨᱮᱱᱟ, ᱦᱩᱞᱟᱹ ᱪᱚᱢᱠᱟ᱾ ᱦᱮᱸ᱾ ᱢᱤᱫ ᱛᱮ ᱟᱹᱰᱤ ᱡᱟᱹᱥᱛᱤ ᱦᱚᱲ ᱵᱟᱝ ᱠᱚ ᱫᱩᱲᱩᱵ ᱛᱤᱸᱜᱩ ᱦᱚᱪᱚᱣᱟᱫ ᱠᱚᱣᱟ᱾ ᱡᱚᱯᱚᱴᱮᱫ ᱞᱮᱱᱠᱷᱟᱱ ᱜᱮ ᱨᱩᱣᱟᱹ ᱩᱪᱟᱹᱲᱚᱜ ᱠᱟᱱ ᱛᱟᱦᱮᱸᱫ᱾ ᱟᱫᱚ ᱚᱱᱟ ᱠᱷᱟᱹᱛᱤᱨ ᱛᱮ ᱚᱱᱟ ᱚᱱᱮ ᱡᱮ ᱰᱟᱢᱟᱰᱳᱞ ᱮᱱᱟ, ᱵᱚᱱᱫᱚᱭᱮᱱᱟ, ᱡᱚᱛᱚ ᱠᱚ ᱵᱚᱱᱫᱚᱭᱮᱱᱟ᱾ ᱤᱱᱟᱹ ᱯᱚᱨᱮ ᱠᱷᱚᱱ ᱫᱚ ᱱᱤᱛ ᱫᱷᱟᱹᱵᱤᱡ ᱱᱚᱰᱮ ᱵᱟᱨᱟᱥᱟᱛ ᱨᱮᱫᱚ ᱦᱟᱹᱯᱤᱫ ᱜᱮ ᱢᱮᱱᱟᱜᱼᱟ᱾ ᱢᱮᱱᱠᱷᱟᱱ ᱡᱷᱟᱲᱜᱨᱟᱢ ᱨᱮᱫᱚ ᱪᱟᱞᱟᱜ ᱠᱟᱱ ᱜᱮᱭᱟ ᱱᱤᱛ ᱦᱚᱸ᱾ ᱟᱫᱚ ᱩᱱ ᱥᱚᱢᱚᱭ ᱜᱮ ᱱᱚᱣᱟ ᱛᱩᱢᱫᱟᱜ ᱴᱟᱢᱟᱠ ᱟᱪᱪᱷᱟ᱾ ᱟᱨ ᱚᱱᱟ ᱞᱟᱦᱟ ᱨᱮᱦᱚᱸ, ᱢᱟᱱᱮ ᱡᱚᱠᱷᱚᱱ ᱜᱮ ᱤᱧ 2015 ᱨᱮ, ᱦᱮᱸ, ᱟᱠᱟᱥᱵᱟᱱᱤ ᱨᱮ ᱦᱟᱸᱜ ᱚᱰᱤᱥᱚᱱ ᱮᱢ ᱠᱟᱛᱮᱧ ᱯᱟᱥ ᱠᱮᱫᱟ᱾ ᱦᱮᱸ᱾ ᱛᱟᱨᱯᱚᱨᱮ ᱛᱚ ᱟᱠᱟᱥᱵᱟᱱᱤ ᱨᱮ ᱦᱟᱸᱜ ᱵᱟᱱᱟ ᱦᱚᱲ ᱞᱤᱧ ᱥᱮᱨᱮᱧ ᱮᱫᱟ ᱟᱹᱞᱤᱧ, ᱟᱪᱪᱷᱟ, ᱡᱩᱨᱤ ᱯᱟᱹᱨᱤ, ᱦᱮᱸ, ᱦᱮᱸ, ᱥᱩᱢᱤᱛᱨᱟ ᱢᱟᱱᱰᱤ ᱥᱟᱞᱟᱜ᱾ ᱦᱮᱸ᱾ ᱟᱫᱚ ᱚᱱᱟ ᱞᱟᱹᱜᱤᱫ ᱛᱮ ᱢᱤᱫᱴᱟᱝ ᱴᱟᱢᱟᱠ, ᱢᱤᱫᱴᱟᱝ ᱛᱩᱢᱫᱟᱜ, ᱢᱤᱫᱴᱟᱝ ᱨᱮᱜᱽᱲᱟ, ᱢᱟᱱᱮ ᱞᱟᱹᱠᱛᱤᱭᱟᱱᱟᱜ ᱤᱧᱟᱹᱜ ᱡᱟᱦᱟᱸ ᱠᱚ ᱢᱤᱭᱩᱡᱤᱠ ᱞᱟᱹᱜᱤᱫ ᱛᱮ, ᱨᱩ ᱞᱟᱹᱜᱤᱫ ᱛᱮ ᱫᱚᱨᱠᱟᱨ ᱛᱟᱦᱮᱸ ᱠᱟᱱᱟ, ᱚᱱᱟ ᱠᱚ ᱤᱧ ᱩᱱ ᱥᱚᱢᱚᱭ ᱤᱧ ᱠᱤᱨᱤᱧ ᱞᱮᱫ ᱛᱟᱦᱮᱸᱫ᱾ ᱟᱪᱪᱷᱟ᱾ ᱛᱤᱨᱭᱳ ᱠᱚ, ᱵᱟᱱᱟᱢ ᱠᱚ᱾ ᱟᱫᱚ ᱯᱚᱨᱚᱵᱚᱨᱛᱤ ᱠᱟᱞᱮ ᱦᱚᱸᱜᱼᱚᱭ ᱡᱮ 2019 ᱨᱮ ᱱᱚᱰᱮ ᱥᱟᱢᱰᱟ ᱞᱮ ᱵᱮᱱᱟᱣ ᱠᱮᱫ ᱫᱚ, ᱚᱱᱟ ᱯᱚᱨᱮ ᱫᱚ ᱟᱨᱦᱚᱸ ᱤᱧ ᱯᱮᱭᱟ ᱛᱩᱢᱫᱟᱜ, ᱵᱟᱨᱭᱟ ᱴᱟᱢᱟᱠ, ᱟᱪᱪᱷᱟ, ᱟᱨ ᱨᱮᱜᱽᱲᱟ ᱫᱚ ᱢᱤᱫᱴᱟᱝ ᱜᱮᱭᱟ, ᱚᱱᱟ ᱠᱚ ᱟᱛᱮ ᱟᱨ ᱯᱞᱟᱥ ᱮᱢᱱᱤ ᱥᱮᱨᱮᱧ ᱠᱞᱟᱥ ᱦᱩᱭᱩᱜ ᱛᱟᱦᱮᱸᱫ, ᱥᱮᱨᱮᱧ ᱥᱟᱶᱛᱮ ᱨᱩ ᱠᱞᱟᱥ, ᱚᱱᱟ ᱠᱚ ᱪᱟᱞᱟᱜ ᱛᱟᱦᱮᱸᱫ ᱱᱚᱰᱮ᱾ ᱡᱟᱦᱟᱸᱭ ᱟᱡ ᱡᱩᱨᱤ ᱛᱟᱭ, ᱩᱱᱤ ᱵᱚᱱ ᱠᱩᱞᱤᱭᱮᱭᱟ, ᱢᱟᱱᱮ ᱩᱱᱤᱭᱟᱜ ᱫᱚ ᱥᱟᱱᱟᱢ ᱜᱮᱯᱮ ᱵᱟᱲᱟᱭᱟ ᱯᱷᱮᱥᱵᱩᱠ ᱨᱮ, ᱱᱩᱭ ᱟᱹᱰᱤ ᱱᱟᱯᱟᱭ ᱱᱟᱯᱟᱭ ᱥᱮᱨᱮᱧ, ᱚᱱᱚᱬᱦᱮ, ᱚᱱᱟ ᱠᱚᱯᱮ ᱟᱸᱡᱚᱢ ᱟᱠᱟᱫ ᱛᱟᱭᱟ᱾ ᱟᱨ ᱩᱱᱤᱭᱟᱜ ᱧᱩᱛᱩᱢ ᱫᱚ ᱥᱩᱢᱤᱛᱨᱟ ᱢᱟᱱᱰᱤ, ᱵᱟᱲᱟᱭ ᱜᱮᱭᱟ ᱯᱮ᱾ ᱛᱟᱦᱞᱮ ᱡᱚᱦᱟᱨ ᱥᱟᱱᱟᱢ ᱠᱚ ᱟᱨ ᱢᱤᱫ ᱫᱷᱟᱣ᱾ ᱟᱨ ᱛᱟᱦᱞᱮ ᱫᱤᱫᱤ, ᱟᱢ ᱪᱮᱫ ᱠᱚᱢ ᱪᱤᱠᱟᱹᱭᱟ? ᱢᱟᱱᱮ ᱠᱟᱹᱴᱤᱡ ᱞᱟᱹᱭ ᱟᱠᱚ ᱢᱮ ᱟᱢᱟᱜ ᱢᱤᱫ ᱵᱟᱨ ᱠᱟᱛᱷᱟ᱾ ᱤᱧ ᱫᱚ ᱮᱢᱱᱤ ᱛᱮᱫᱚᱧ ᱠᱟᱹᱢᱤ ᱠᱟᱱᱟ, ᱱᱚᱱ ᱴᱤᱪᱤᱝ ᱥᱠᱩᱞ ᱨᱤᱧ ᱠᱟᱹᱢᱤ ᱠᱟᱱᱟ᱾ ᱟᱨ ᱥᱮᱨᱮᱧ ᱦᱚᱸ ᱟᱹᱞᱤᱧ ᱢᱟ ᱢᱤᱫ ᱛᱮᱞᱤᱧ ᱥᱮᱨᱮᱧᱟ᱾ ᱟᱨ ᱟᱠᱟᱥᱵᱟᱱᱤ ᱨᱮ ᱥᱨᱩᱛᱤ ᱱᱟᱴᱚᱠ ᱡᱟᱦᱟᱸ, ᱚᱱᱟ 2018 ᱥᱟᱞ ᱠᱷᱚᱱᱤᱧ ᱠᱚᱨᱟᱣ ᱮᱫᱟ, ᱯᱮᱭᱟ ᱱᱟᱴᱚᱠ ᱦᱚᱸ ᱩᱪᱷᱟᱹᱱ ᱠᱟᱱᱟ᱾ ᱟᱨ ᱥᱮᱨᱮᱧ ᱢᱟᱧ ᱥᱮᱨᱮᱧ ᱜᱮᱭᱟ, ᱚᱱᱟ ᱥᱟᱞᱟᱜ ᱛᱮ ᱯᱷᱮᱥᱵᱩᱠ ᱠᱚᱨᱮ ᱯᱮ ᱧᱮᱞ ᱵᱟᱲᱟ ᱠᱟᱜ ᱜᱮᱭᱟ, ᱚᱱᱚᱬᱦᱮ ᱠᱚᱦᱚᱧ ᱠᱩᱥᱤᱭᱟᱜ ᱜᱮᱭᱟᱧ, ᱞᱟᱹᱭ ᱜᱮᱭᱟ᱾ ᱦᱮᱸ, ᱟᱫᱚ ᱤᱱᱟᱹ ᱠᱚᱜᱮ᱾ ᱟᱨ ᱚᱲᱟᱜ ᱨᱮ ᱢᱟ, ᱢᱟᱱᱮ, ᱦᱟᱣᱩᱥ ᱣᱟᱭᱤᱯ ᱠᱟᱹᱢᱤ ᱛᱚ ᱢᱮᱱᱟᱜ ᱜᱮᱭᱟ, ᱦᱮᱸ᱾ ᱚᱱᱟ ᱠᱚᱢᱟ᱾ ᱟᱫᱚ ᱦᱚᱸᱜᱼᱚᱭ ᱡᱮ ᱠᱟᱹᱢᱤ ᱛᱟᱞᱟᱛᱮ ᱱᱚᱣᱟ ᱠᱚ ᱥᱮᱨᱮᱧ ᱠᱚᱨᱮ ᱥᱚᱢᱚᱭ ᱵᱤᱱ ᱮᱢ ᱫᱟᱲᱮ ᱠᱟᱫᱟ, ᱱᱚᱣᱟ ᱪᱮᱫ ᱞᱮᱠᱟ ᱠᱟᱛᱮᱢ ᱥᱚᱢᱵᱷᱚᱵ ᱮᱫᱟ? ᱱᱚᱣᱟ ᱫᱚ ᱡᱟᱦᱟᱸᱭᱟᱜ ᱡᱩᱫᱤ ᱢᱚᱱᱮᱨᱮ ᱤᱪᱪᱷᱟᱹ ᱛᱟᱦᱮᱱᱟ, ᱠᱩᱥᱤ ᱨᱟᱹᱥᱠᱟᱹ ᱛᱟᱦᱮᱱᱟ, ᱦᱮᱸ, ᱚᱱᱟ ᱫᱚ ᱥᱚᱢᱚᱭ ᱫᱚ, ᱚᱠᱛᱚ ᱫᱚ ᱡᱟᱦᱟᱸ ᱠᱷᱚᱱ ᱜᱮ ᱩᱰᱩᱠᱚᱜᱼᱟ᱾ ᱩᱰᱩᱠᱚᱜᱼᱟ, ᱦᱮᱸ᱾ ᱦᱮᱸ᱾ ᱛᱟᱨ ᱩᱯᱚᱨᱮ ᱟᱨᱦᱚᱸ ᱟᱹᱵᱤᱱ ᱢᱟᱛᱚ ᱢᱮᱱᱟᱜ ᱵᱤᱱ ᱜᱮᱭᱟ, ᱟᱨᱦᱚᱸ ᱛᱤᱱᱟᱹᱜ ᱛᱟᱵᱤᱱ ᱜᱤᱫᱽᱨᱟᱹ, ᱚᱱᱟ ᱠᱟᱹᱴᱤᱡ ᱞᱟᱹᱭ ᱟᱠᱚ ᱢᱮ᱾ ᱦᱮᱸ, ᱟᱹᱞᱤᱧ ᱢᱤᱫᱴᱟᱝ ᱢᱟᱹᱭ ᱢᱮᱱᱟᱭᱟ, ᱵᱤᱴᱤ ᱢᱮᱱᱟᱭᱟ᱾ ᱦᱮᱸ᱾ ᱦᱮᱸ᱾ ᱛᱟᱦᱞᱮ ᱵᱤᱴᱤ ᱥᱟᱢᱵᱲᱟᱣ ᱠᱟᱛᱮ, ᱥᱚᱝᱥᱟᱨ ᱥᱟᱢᱵᱲᱟᱣ ᱠᱟᱛᱮ ᱱᱚᱜᱼᱚᱭ ᱱᱚᱣᱟ ᱥᱮᱨᱮᱧ ᱨᱮᱜᱮ ᱥᱚᱢᱚᱭᱮ ᱮᱢ ᱠᱟᱫᱟ, ᱚᱱᱟᱜᱮ ᱟᱹᱰᱤ ᱢᱟᱨᱟᱝ ᱠᱟᱛᱷᱟ᱾ ᱡᱷᱚᱛᱚ ᱦᱚᱲ ᱫᱚ ᱵᱟᱵᱚᱱ ᱫᱟᱲᱮᱭᱟᱜᱼᱟ ᱱᱚᱣᱟ ᱠᱚ᱾ ᱡᱟᱦᱟᱸᱴᱟᱜ ᱜᱮ ᱦᱚᱭᱛᱳ ᱢᱤᱫᱴᱟᱝ ᱠᱟᱹᱢᱤ ᱠᱟᱛᱮ ᱵᱚᱱ ᱦᱮᱡ ᱠᱟᱛᱮ ᱵᱤᱨᱚᱠᱛᱤ ᱵᱚᱱ ᱩᱫᱩᱜᱟ, ᱠᱤᱱᱛᱩ ᱱᱩᱭ ᱫᱤᱫᱤᱭᱟᱜ ᱫᱚ ᱠᱳᱱᱳ ᱵᱤᱨᱚᱠᱛᱤ ᱵᱟᱹᱱᱩᱜᱼᱟ᱾ ᱡᱟᱦᱟᱸ ᱞᱮᱠᱟ ᱥᱮᱨᱮᱧ, ᱚᱱᱠᱟ ᱜᱮ ᱥᱟᱯᱳᱨᱴ᱾ ᱪᱮᱠᱟ ᱥᱟᱯᱳᱨᱴᱮ ᱜᱮᱭᱟᱢ ᱛᱚ? ᱦᱮᱸ? ᱮᱠᱫᱚᱢ, ᱮᱠᱫᱚᱢ᱾ ᱟᱹᱰᱤ ᱜᱟᱱ᱾ ᱟᱨ ᱟᱫᱚ ᱤᱧ ᱯᱩᱭᱞᱩ ᱨᱮ ᱞᱟᱹᱭ ᱞᱟᱹᱠᱛᱤᱜ ᱠᱟᱱᱟ, ᱤᱧ ᱡᱟᱦᱟᱸ ᱯᱷᱮᱢᱮᱞᱤ ᱥᱮ ᱵᱮᱠᱜᱨᱟᱣᱩᱱᱰ ᱠᱷᱚᱱᱤᱧ ᱦᱮᱡ ᱠᱟᱱᱟ, ᱢᱟᱱᱮ ᱟᱞᱮᱭᱟᱜ ᱯᱷᱮᱢᱮᱞᱤ ᱠᱷᱚᱱ ᱵᱟᱵᱟ, ᱢᱟᱱᱮ ᱚᱠᱚᱭ ᱦᱚᱸ ᱨᱩᱥᱤᱠᱟ ᱫᱚ ᱵᱟᱹᱱᱩᱜ ᱠᱚᱣᱟ᱾ ᱟᱫᱚ ᱵᱟᱯᱞᱟ ᱯᱚᱨᱮ ᱤᱧ ᱡᱟᱦᱟᱸ ᱨᱤᱧ ᱦᱮᱡ ᱮᱱ ᱫᱚ, ᱚᱸᱰᱮ ᱫᱚ ᱡᱚᱛᱚ ᱜᱮ ᱨᱩᱥᱤᱠᱟ᱾ ᱨᱩᱥᱤᱠᱟ, ᱦᱮᱸ᱾ ᱦᱟᱱᱦᱟᱨᱤᱧ, ᱦᱚᱧᱦᱟᱨᱤᱧ, ᱵᱟᱨ ᱦᱚᱲ ᱦᱚᱧᱦᱟᱨᱤᱧ, ᱵᱟᱨ ᱦᱚᱧᱦᱟᱨᱤᱧ ᱛᱟᱹᱠᱤᱱ ᱠᱤᱱ ᱛᱟᱦᱮᱸ ᱞᱮᱱᱟ ᱩᱱᱠᱤᱱ, ᱟᱨ ᱟᱡᱷᱱᱟᱨᱤᱧ, ᱮᱨᱮᱞᱤᱧ ᱠᱩᱲᱤ, ᱟᱨ ᱱᱩᱭ ᱢᱟ ᱢᱮᱱᱟᱭ ᱜᱮ᱾ ᱮᱨᱯᱚᱨᱮ ᱵᱟᱝ ᱥᱮᱨᱮᱧ ᱠᱟᱛᱮ ᱥᱮ ᱵᱟᱝ ᱥᱮᱬᱟ ᱠᱟᱛᱮ ᱚᱠᱟᱛᱮᱢ ᱪᱟᱞᱟᱜᱼᱟ? ᱢᱟᱱᱮ, ᱡᱚᱛᱚ ᱜᱮ ᱡᱩᱫᱤ ᱠᱚ ᱡᱚᱛᱚ ᱠᱚ ᱥᱮᱨᱮᱧᱟ, ᱦᱮᱸ᱾ ᱟᱫᱚ ᱟᱸᱡᱚᱢ ᱟᱸᱡᱚᱢ ᱛᱮᱦᱚᱸ ᱥᱮᱬᱟ᱾ ᱥᱮᱬᱟ, ᱦᱮᱸ᱾ ᱟᱫᱚ ᱱᱤᱛ ᱫᱷᱟᱹᱵᱤᱡ ᱤᱧ ᱥᱮᱬᱟᱭᱮᱫ ᱜᱮᱭᱟ᱾ ᱦᱮᱸ, ᱟᱫᱚ ᱵᱟᱝ, ᱤᱧᱤᱧ ᱧᱮᱞ ᱠᱟᱫᱟ, ᱡᱟᱦᱟᱸ ᱯᱚᱨᱤᱵᱟᱨ ᱨᱮᱢ ᱪᱟᱞᱟᱜᱼᱟ, ᱟᱫᱚ ᱚᱱᱟ ᱵᱟᱝ ᱫᱚ ᱴᱟᱱᱛᱮ ᱥᱮ ᱱᱤᱡᱮᱨᱟᱜ ᱚᱲᱟᱜ ᱢᱚᱱᱮ ᱠᱟᱛᱮ ᱥᱮ ᱱᱤᱡᱮᱨᱟᱜ ᱥᱚᱝᱥᱟᱨ ᱢᱚᱱᱮ ᱠᱟᱛᱮ, ᱢᱟᱱᱮ ᱩᱱᱠᱩ ᱞᱮᱠᱟ ᱜᱮᱢ ᱛᱮᱭᱟᱨᱚᱜᱼᱟ᱾ ᱛᱮᱭᱟᱨᱚᱜᱼᱟ᱾ ᱦᱮᱸ᱾ ᱦᱟᱸᱰᱮ ᱵᱟᱠᱚ ᱠᱩᱥᱤᱭᱟᱜ ᱨᱮᱦᱚᱸ, ᱠᱤᱱᱛᱩ ᱵᱟᱝᱟ, ᱠᱩᱥᱤ ᱫᱚ ᱵᱚᱞᱛᱮ ᱟᱵᱚᱱᱟᱜ ᱱᱚᱣᱟ ᱫᱚ ᱵᱮᱯᱟᱨ, ᱢᱟᱱᱮ ᱤᱧ ᱡᱟᱦᱟᱸ ᱨᱤᱧ ᱦᱟᱨᱟ ᱠᱟᱱᱟ ᱟᱨᱠᱤ, IIT ᱨᱮ ᱵᱟᱵᱟᱭ ᱪᱟᱹᱠᱨᱤ ᱛᱟᱦᱮᱸᱫ ᱛᱚ, IIT campus ᱨᱮ᱾ ᱟᱫᱚ ᱚᱸᱰᱮ ᱫᱚ ᱟᱹᱰᱤ ᱨᱚᱠᱚᱢ, ᱟᱨ ᱵᱚᱭᱦᱟ ᱫᱚᱯᱮ ᱛᱤᱱ ᱦᱚᱲᱟ ᱟᱯᱮ? ᱵᱚᱭᱦᱟ ᱫᱚ ᱫᱟᱫᱟ ᱛᱟᱠᱚ ᱯᱮ ᱦᱚᱲ ᱟᱨ ᱤᱧ ᱫᱚᱧ ᱮᱠᱞᱟ ᱜᱮᱭᱟ, ᱦᱩᱰᱤᱧ ᱜᱮ᱾ ᱟᱪᱪᱷᱟ᱾ ᱟᱨ ᱚᱱᱟ ᱢᱚᱫᱽᱫᱷᱮ ᱨᱮ ᱵᱟᱨ ᱦᱚᱲ ᱫᱟᱫᱟ ᱛᱟᱹᱠᱤᱱ ᱫᱚ ᱢᱮᱱᱟᱜ ᱠᱤᱱᱟ, ᱢᱤᱫ ᱦᱚᱲ ᱫᱚ ᱜᱚᱛᱚ ᱠᱟᱱᱟᱭ᱾ ᱟᱪᱪᱷᱟ᱾ ᱟᱫᱚ ᱚᱱᱟ ᱠᱷᱟᱹᱛᱤᱨ ᱛᱮ ᱚᱱᱟ ᱡᱟᱭᱜᱟ ᱨᱮ ᱡᱟᱦᱟᱸ ᱨᱮ ᱦᱟᱨᱟ ᱦᱩᱭ ᱠᱟᱱᱟ, ᱟᱹᱰᱤ ᱨᱚᱠᱚᱢ ᱦᱚᱲ ᱡᱟᱹᱛᱤ ᱛᱟᱞᱟᱨᱮ, ᱦᱮᱸ, ᱟᱫᱚ ᱚᱱᱟ ᱠᱷᱟᱹᱛᱤᱨ ᱛᱮ ᱮᱱᱮᱡ ᱥᱮᱨᱮᱧ ᱥᱮᱫ ᱫᱚ ᱚᱱᱠᱟ ᱦᱚᱸ ᱵᱟᱹᱧ ᱢᱮᱥᱟ ᱫᱟᱲᱮ ᱠᱟᱣᱫᱟ ᱟᱨᱠᱤ᱾ ᱦᱮᱸ, ᱟᱨ ᱡᱟᱭᱦᱳᱠ, ᱡᱟᱶᱟᱭ ᱚᱲᱟᱜ ᱨᱮ ᱦᱮᱡ ᱠᱟᱛᱮ ᱜᱮ ᱡᱷᱚᱛᱚ ᱡᱟ ᱠᱤᱪᱷᱩᱧ ᱥᱮᱬᱟ ᱠᱟᱫᱟ, ᱟᱪᱪᱷᱟ, ᱡᱚᱛᱚ ᱡᱟᱶᱟᱭ ᱚᱲᱟᱜ ᱨᱮ ᱦᱮᱡ ᱠᱟᱛᱮ ᱜᱮ᱾ ᱟᱹᱰᱤ ᱱᱟᱯᱟᱭ ᱠᱟᱛᱷᱟ᱾ ᱱᱩᱭᱟᱜ ᱚᱞᱚᱜ ᱡᱤᱭᱚᱱ ᱦᱚᱸ ᱟᱹᱰᱤ ᱦᱮᱸ, ᱚᱞᱚᱜ ᱡᱤᱭᱚᱱ ᱦᱚᱸ ᱡᱩᱫᱤ ᱠᱟᱹᱴᱤᱡ, ᱚᱞᱚᱜ ᱡᱤᱭᱚᱱ ᱡᱩᱫᱤᱧ ᱞᱟᱹᱭᱟ, ᱛᱚ ᱤᱧᱟᱹᱜ ᱡᱚᱠᱷᱚᱱ ᱵᱟᱯᱞᱟ ᱦᱩᱭᱩᱜ ᱠᱟᱱᱟ, ᱩᱱ ᱵᱟᱯᱞᱟ ᱦᱩᱭ ᱞᱮᱱᱟ ᱡᱟᱦᱟᱸ ᱵᱚᱭᱮᱥ, 18 ᱵᱚᱪᱷᱚᱨ ᱵᱚᱭᱮᱥ ᱨᱮ, ᱩᱱ ᱫᱚ HS ᱤᱧ ᱮᱢ ᱮᱫᱟ, ᱢᱟᱱᱮ ᱮᱢ ᱠᱟᱛᱮ ᱜᱮ ᱵᱟᱯᱞᱟ ᱦᱩᱭ ᱠᱟᱱᱟ᱾ ᱛᱟᱨᱯᱚᱨᱮ ᱢᱤᱫ ᱥᱮᱨᱢᱟ ᱯᱚᱨᱮ ᱜᱮ ᱵᱤᱴᱤ᱾ ᱟᱫᱚ ᱢᱚᱱᱮ ᱨᱮ ᱡᱟᱦᱟᱸ ᱚᱱᱮᱢ ᱞᱟᱹᱭ ᱠᱮᱫ ᱫᱚ, ᱱᱩᱱᱟᱹᱜ ᱥᱚᱢᱚᱭ ᱮᱢ ᱠᱟᱛᱮ ᱥᱮ ᱪᱮᱫ, ᱟᱫᱚ ᱢᱚᱱᱮ ᱨᱮ ᱡᱩᱫᱤ ᱡᱟᱦᱟᱸᱭ ᱤᱪᱪᱷᱟᱹ ᱛᱟᱦᱮᱱᱟ, ᱟᱫᱚ ᱵᱤᱴᱤ ᱩᱱ ᱥᱚᱢᱚᱭ ᱦᱩᱭᱱᱟ ᱡᱚᱠᱷᱚᱱ ᱢᱤᱫ ᱥᱮᱨᱢᱟ ᱯᱚᱨᱮ, ᱟᱫᱚ ᱛᱚ ᱠᱚᱞᱮᱡᱽ ᱨᱮ ᱵᱟᱹᱧ ᱯᱟᱲᱦᱟᱣ ᱫᱟᱲᱮᱭᱟᱫᱟ ᱛᱚ, ᱟᱫᱚ ᱢᱚᱱᱮ ᱨᱮᱱᱟᱜ ᱤᱪᱪᱷᱟᱹ ᱫᱚ ᱛᱟᱦᱮᱸᱭᱮᱱᱟ ᱡᱮ ᱡᱟᱦᱟᱸ ᱛᱤᱥ ᱥᱚᱢᱚᱭ ᱧᱟᱢ ᱠᱟᱛᱮ, ᱢᱟᱱᱮ ᱤᱪᱪᱷᱟᱹ ᱫᱚ ᱛᱟᱦᱮᱸᱭᱮᱱᱟ᱾ ᱟᱫᱚ ᱵᱤᱴᱤ ᱡᱚᱠᱷᱚᱱ ᱠᱞᱟᱥ 1 ᱨᱮᱞᱤᱧ ᱵᱷᱚᱨᱛᱤ ᱠᱮᱫᱮᱭᱟ, ᱵᱷᱚᱨᱛᱤ ᱯᱚᱨᱮ ᱟᱫᱚ ᱩᱱᱤᱭᱟᱜ ᱫᱚ ᱢᱚᱨᱱᱤᱝ ᱥᱠᱩᱞ ᱦᱩᱭᱱᱟ ᱛᱚ, ᱟᱫᱚ ᱩᱱ ᱥᱚᱢᱚᱭ ᱡᱮᱢᱚᱱ ᱥᱟᱯᱳᱨᱴ ᱟᱜ ᱠᱟᱛᱷᱟᱢ ᱞᱟᱹᱭ ᱠᱮᱫᱟ, ᱟᱫᱚ ᱩᱱ ᱥᱚᱢᱚᱭ ᱟᱢ ᱫᱟᱫᱟᱧ ᱩᱱᱤ ᱦᱚᱸ ᱵᱟᱰᱟᱭ ᱛᱟᱦᱮᱸᱫ ᱡᱮ ᱱᱩᱭᱟᱜ ᱯᱟᱲᱦᱟᱣ ᱨᱮᱱᱟᱜ ᱢᱤᱫᱴᱟᱝ ᱤᱪᱪᱷᱟᱹ ᱢᱮᱱᱟᱜ ᱛᱟᱭᱟ᱾ ᱟᱫᱚ ᱩᱱ ᱥᱚᱢᱚᱭ ᱟᱨᱦᱚᱸ ᱠᱚᱞᱮᱡᱽ ᱨᱮ ᱯᱟᱨᱢᱤᱥᱚᱱ ᱟᱹᱰᱤ, ᱚᱱᱟ ᱦᱚᱸ ᱟᱵᱟᱨ ᱟᱹᱰᱤ ᱨᱚᱠᱚᱢ ᱪᱟᱞᱟᱣ ᱠᱟᱱᱟ, ᱡᱮᱦᱮᱛᱩ 7 ᱵᱚᱪᱷᱚᱨ ᱢᱤᱫᱴᱟᱝ HS ᱮᱢ ᱠᱟᱛᱮ 7 ᱵᱚᱪᱷᱚᱨ ᱰᱤᱥᱴᱮᱱᱥ ᱦᱩᱭ ᱠᱟᱱᱟ, ᱦᱮᱸ, ᱜᱮᱯ ᱢᱤᱫᱴᱟᱝ ᱦᱩᱭ ᱠᱟᱱᱟ᱾ ᱟᱫᱚ ᱚᱱᱟ ᱠᱷᱟᱹᱛᱤᱨ ᱛᱮ ᱵᱟᱱᱟ ᱦᱚᱲ ᱪᱟᱞᱟᱣ ᱠᱟᱛᱮ ᱟᱵᱟᱨ ᱠᱮᱞᱠᱟᱴᱟ ᱤᱭᱩᱱᱤᱵᱷᱟᱨᱥᱤᱴᱤ ᱨᱮ ᱩᱱ ᱥᱚᱢᱚᱭ ᱯᱩᱭᱞᱩ ᱫᱚ ᱡᱳᱜᱚᱢᱟᱭᱟ ᱫᱮᱵᱤ ᱠᱚᱞᱮᱡᱽ ᱨᱮ, ᱩᱱ ᱫᱚ ᱢᱚᱨᱱᱤᱝ ᱠᱚᱞᱮᱡᱽ, ᱟᱨ ᱡᱮᱦᱮᱛᱩ ᱜᱤᱫᱽᱨᱟᱹ ᱢᱮᱱᱟᱭᱟ, ᱤᱧ ᱫᱚ ᱰᱮ ᱠᱚᱞᱮᱡᱽ ᱨᱮ ᱛᱚ ᱵᱟᱹᱧ ᱫᱟᱲᱮᱭᱟᱜᱼᱟ᱾ ᱟᱫᱚ ᱚᱱᱟ ᱠᱷᱟᱹᱛᱤᱨ ᱛᱮ ᱤᱧᱟᱹᱜ ᱤᱪᱪᱷᱟᱹ ᱦᱚᱸ ᱡᱮ ᱰᱤᱥᱴᱮᱱᱥ ᱨᱮ ᱫᱚ ᱤᱧ ᱫᱚ ᱵᱟᱹᱧ ᱯᱟᱲᱦᱟᱜᱼᱟ, ᱤᱧ ᱫᱚ ᱨᱮᱜᱩᱞᱟᱨ ᱛᱤᱧ ᱯᱟᱲᱦᱟᱜᱼᱟ, ᱦᱮᱸ᱾ ᱟᱫᱚ ᱚᱱᱟ ᱠᱷᱟᱹᱛᱤᱨ ᱛᱮ ᱱᱩᱭ ᱢᱮᱛᱟᱫᱤᱧᱟ, ᱛᱟᱦᱞᱮ ᱟᱢ ᱫᱟᱫᱟᱭ ᱞᱟᱹᱭ ᱟᱫᱤᱧᱟ, ᱴᱷᱤᱠ ᱜᱮᱭᱟ, ᱪᱚᱞᱚ ᱛᱟᱦᱞᱮ ᱢᱚᱨᱱᱤᱝ ᱠᱚᱞᱮᱡᱽ ᱨᱤᱧ ᱵᱷᱚᱨᱛᱤ ᱢᱮᱭᱟ᱾ ᱮᱵᱟᱨ ᱢᱚᱨᱱᱤᱝ ᱠᱚᱞᱮᱡᱽ ᱨᱮ ᱡᱚᱠᱷᱚᱱ ᱵᱷᱚᱨᱛᱤᱧ ᱪᱟᱞᱟᱣ ᱮᱱᱟ, ᱩᱱᱠᱩ ᱠᱚ ᱞᱟᱹᱭᱟᱹᱧ ᱠᱟᱱᱟ, "ᱟᱢ 7 ᱵᱚᱪᱷᱚᱨ ᱪᱮᱫ ᱮᱢ ᱪᱤᱠᱟᱹᱭᱮᱫ ᱛᱟᱦᱮᱸᱜᱼᱟ? ᱟᱢ 7 ᱵᱚᱪᱷᱚᱨ ᱪᱮᱫᱟᱜ ᱵᱟᱢ ᱵᱷᱚᱨᱛᱤ ᱠᱟᱱᱟ?" ᱟᱫᱚᱧ ᱢᱮᱛᱟᱭ ᱠᱟᱱᱟ, "ᱱᱚᱝᱠᱟ ᱤᱧᱟᱹᱜ ᱵᱟᱯᱞᱟ ᱦᱩᱭᱱᱟ, ᱜᱤᱫᱽᱨᱟᱹ ᱦᱩᱭᱱᱟ, ᱚᱱᱟ ᱠᱷᱟᱹᱛᱤᱨ ᱵᱟᱹᱧ ᱯᱟᱲᱦᱟᱣ᱾" ᱴᱷᱤᱠ ᱜᱮᱭᱟ, ᱛᱟᱦᱞᱮ ᱟᱢ ᱠᱮᱞᱠᱟᱴᱟ ᱤᱭᱩᱱᱤᱵᱷᱟᱨᱥᱤᱴᱤ ᱨᱮ ᱪᱟᱞᱟᱜ ᱢᱮ, ᱚᱸᱰᱮ ᱪᱟᱞᱟᱣ ᱠᱟᱛᱮ ᱯᱟᱨᱢᱤᱥᱚᱱ ᱦᱟᱛᱟᱣ ᱢᱮ, ᱯᱟᱨᱢᱤᱥᱚᱱ ᱦᱟᱛᱟᱣ ᱠᱟᱛᱮ ᱤᱱᱟᱹ ᱨᱮᱜᱩᱞᱟᱨ ᱛᱮᱢ ᱵᱷᱚᱨᱛᱤ ᱯᱟᱲᱦᱟᱣ ᱫᱟᱲᱮᱭᱟᱜᱼᱟ᱾ ᱟᱫᱚ ᱩᱱ ᱥᱚᱢᱚᱭ ᱟᱢ ᱫᱟᱫᱟ ᱥᱟᱯᱳᱨᱴ, ᱟᱨᱦᱚᱸ ᱠᱮᱞᱠᱟᱴᱟ ᱤᱭᱩᱱᱤᱵᱷᱟᱨᱥᱤᱴᱤ ᱨᱮ ᱩᱱ ᱥᱚᱢᱚᱭ ᱡᱟᱦᱟᱸᱭ VC ᱛᱟᱦᱮᱸ ᱞᱮᱱᱟᱭ ᱥᱩᱨᱚᱧᱡᱚᱱ ᱫᱟᱥ, ᱚᱸᱰᱮ ᱠᱷᱚᱱ ᱯᱟᱨᱢᱤᱥᱚᱱ ᱦᱟᱛᱟᱣ ᱠᱟᱛᱮ ᱛᱟᱨᱯᱚᱨᱮ ᱟᱵᱟᱨ ᱨᱮᱜᱩᱞᱟᱨ ᱦᱤᱥᱴᱨᱤ ᱚᱱᱟᱨᱥ ᱛᱤᱧ ᱯᱟᱲᱦᱟᱣ ᱮᱱᱟ, ᱜᱨᱟᱡᱩᱭᱮᱥᱚᱱ ᱤᱧ ᱠᱚᱢᱯᱞᱤᱴ ᱠᱮᱫᱟ᱾ ᱛᱟᱨᱯᱚᱨᱮ ᱚᱸᱰᱮ ᱠᱷᱚᱱ ᱛᱮ ᱢᱟᱥᱴᱟᱨ ᱰᱤᱜᱽᱨᱤᱧ ᱠᱚᱨᱟᱣ ᱠᱮᱫᱟ, ᱨᱮᱜᱩᱞᱟᱨ ᱛᱮᱜᱮ ᱚᱱᱟ ᱦᱚᱸ᱾ ᱟᱵᱟᱨ ᱢᱟᱥᱴᱟᱨ ᱰᱤᱜᱽᱨᱤ ᱠᱚᱨᱟᱣ ᱠᱟᱛᱮ ᱛᱟᱨᱯᱚᱨᱮᱧ ᱞᱟᱹᱭᱫᱟ, ᱢᱟᱥᱴᱟᱨ ᱰᱤᱜᱽᱨᱤ ᱡᱚᱠᱷᱚᱱᱤᱧ ᱠᱚᱨᱟᱣ ᱠᱮᱫᱟ, ᱟᱨ ᱢᱤᱫ ᱥᱮᱨᱢᱟ ᱪᱮᱫᱟᱜ ᱤᱧ, ᱩᱱ ᱥᱚᱢᱚᱭ ᱫᱚ B.Ed ᱢᱤᱫ ᱥᱮᱨᱢᱟ ᱛᱟᱦᱮᱸ ᱞᱮᱱᱟ, 11 ᱢᱟᱥ᱾ ᱟᱨ ᱢᱤᱫ ᱥᱮᱨᱢᱟ B.Ed ᱪᱮᱫᱟᱜ ᱵᱟᱠᱤᱧ ᱫᱚᱦᱚ ᱠᱟᱜᱼᱟ, ᱡᱷᱚᱛᱚ ᱰᱤᱜᱽᱨᱤ ᱡᱚᱠᱷᱚᱱᱤᱧ ᱠᱚᱨᱟᱣ ᱠᱮᱫᱟ, ᱟᱫᱚ ᱚᱱᱟ ᱥᱟᱞᱟᱜ ᱛᱮ B.Ed ᱦᱚᱸᱧ ᱠᱚᱨᱟᱣ ᱠᱮᱫᱟ᱾ ᱢᱟᱱᱮ ᱯᱩᱨᱟᱹᱴᱟ ᱜᱮ᱾ ᱟᱫᱚ ᱚᱱᱟ ᱡᱮ ᱚᱱᱟ ᱩᱱ ᱥᱚᱢᱚᱭ ᱡᱟᱦᱟᱸ ᱴᱟᱭᱤᱢ ᱯᱤᱨᱤᱭᱚᱰ ᱴᱟ ᱛᱟᱦᱮᱸ ᱞᱮᱱᱟ, ᱢᱟᱱᱮ 7 ᱵᱚᱪᱷᱚᱨ ᱞᱟᱦᱟᱨᱮ ᱡᱩᱫᱤ ᱠᱚᱨᱟᱣ ᱠᱮᱭᱟᱭ, ᱚᱱᱟ 7 ᱵᱚᱪᱷᱚᱨ ᱵᱷᱟᱜᱮ ᱚᱯᱚᱨᱪᱩᱱᱤᱴᱤ ᱮᱵᱚᱝ ᱨᱮᱡᱟᱞᱴ ᱵᱷᱟᱜᱮ ᱠᱚᱜᱼᱟ᱾ ᱮᱨᱯᱚᱨᱮ ᱱᱚᱣᱟ ᱫᱚ ᱪᱮᱫ ᱪᱤᱠᱟᱹᱜ ᱠᱟᱱᱟ, ᱜᱤᱫᱽᱨᱟᱹ ᱥᱟᱢᱵᱲᱟᱣ ᱦᱩᱭᱩᱜ ᱠᱟᱱᱟ, ᱥᱚᱝᱥᱟᱨ ᱥᱟᱢᱵᱲᱟᱣ᱾ ᱟᱫᱚ ᱩᱱ ᱥᱚᱢᱚᱭ ᱫᱚ ᱟᱵᱟᱨ ᱜᱤᱫᱽᱨᱟᱹ ᱢᱟ ᱦᱩᱰᱤᱧ ᱜᱮᱭᱟ, ᱱᱤᱛᱚᱜ ᱫᱚ ᱜᱤᱫᱽᱨᱟᱹ ᱢᱟᱨᱟᱝ ᱠᱟᱱᱟᱭ, ᱩᱱ ᱫᱚ ᱜᱤᱫᱽᱨᱟᱹ ᱦᱩᱰᱤᱧ ᱠᱟᱱᱟᱭ, ᱦᱩᱰᱤᱧ ᱜᱮ ᱛᱟᱦᱮᱸ ᱞᱮᱱᱟᱭ, ᱩᱱᱤᱭᱟᱜ ᱥᱠᱩᱞ ᱢᱮᱱᱟᱜᱼᱟ, ᱯᱟᱲᱦᱟᱣ ᱢᱮᱱᱟᱜᱼᱟ, ᱤᱧᱟᱹᱜ ᱯᱟᱲᱦᱟᱣ ᱢᱮᱱᱟᱜᱼᱟ, ᱛᱟᱨᱯᱚᱨᱮ ᱚᱲᱟᱜ ᱨᱮ ᱵᱤᱵᱷᱤᱱᱱᱚ ᱨᱚᱠᱚᱢ ᱠᱟᱹᱢᱤ, ᱚᱯᱷᱤᱥᱮ ᱪᱟᱞᱟᱜᱼᱟ ᱫᱟᱫᱟ, ᱚᱱᱟ ᱢᱮᱱᱟᱜᱼᱟ᱾ ᱟᱫᱚ ᱡᱟᱭᱦᱳᱠ, ᱤᱱᱟᱹ ᱚᱱᱠᱟ ᱛᱮᱜᱮ, ᱢᱟᱱᱮ, ᱚᱱᱟᱧ ᱞᱟᱹᱭ ᱠᱮᱫ ᱫᱚ, ᱢᱚᱱᱮ ᱨᱮ ᱡᱩᱫᱤ ᱡᱟᱦᱟᱸᱭᱟᱜ ᱤᱪᱪᱷᱟᱹ ᱡᱩᱫᱤ ᱡᱟᱦᱟᱸᱭᱟᱜ ᱛᱟᱦᱮᱱᱟ, ᱟᱫᱚ ᱚᱱᱟ ᱫᱚ ᱠᱳᱱᱳ ᱚᱠᱟ ᱥᱚᱢᱚᱭ ᱩᱱᱤ ᱟᱡ ᱛᱮᱜᱮ ᱥᱚᱢᱚᱭ ᱩᱰᱩᱠᱟ᱾ ᱮᱢᱚᱱ ᱦᱚᱸ ᱦᱩᱭ ᱠᱟᱱᱟ ᱡᱮ B.Ed ᱨᱤᱧ ᱯᱟᱲᱦᱟᱜ ᱠᱟᱱᱟ, ᱟᱹᱰᱤ ᱨᱚᱠᱚᱢ ᱥᱚᱢᱚᱭ ᱚᱲᱟᱜ ᱥᱚᱝᱥᱟᱨ ᱨᱮ, ᱦᱟᱱᱟᱨᱤᱧ ᱩᱱ ᱥᱚᱢᱚᱭ ᱨᱩᱣᱟᱹᱭᱮᱱᱟ, ᱠᱮᱱᱥᱟᱨ ᱨᱩᱣᱟᱹ ᱦᱩᱭᱱᱟ, ᱩᱱ ᱥᱚᱢᱚᱭ ᱱᱚᱰᱮ ᱴᱨᱤᱴᱢᱮᱱᱴ ᱦᱚᱸ ᱪᱟᱞᱟᱜ ᱠᱟᱱᱟ, ᱤᱧ ᱦᱚᱸ B.Ed ᱤᱧ ᱠᱚᱨᱟᱣ ᱮᱫᱟ, ᱡᱷᱚᱛᱚ ᱦᱚᱲ ᱛᱮᱠᱚ, ᱢᱟᱱᱮ, ᱩᱱ ᱥᱚᱢᱚᱭ ᱫᱚ ᱯᱨᱮᱠᱴᱤᱥ ᱴᱤᱪᱤᱝ ᱪᱟᱞᱟᱜ ᱠᱟᱱᱟ, ᱡᱷᱚᱛᱚ ᱦᱚᱲ ᱛᱮᱠᱚ ᱛᱮᱭᱟᱨᱤᱧ ᱠᱟᱱᱟ, ᱧᱤᱫᱟᱹ ᱵᱮᱲᱟ ᱯᱟᱲᱦᱟᱜ ᱠᱟᱹᱱᱟᱹᱧ, ᱡᱚᱛᱚ ᱠᱚ ᱡᱟᱹᱯᱤᱫ ᱮᱫᱟ, ᱱᱚᱝᱠᱟᱱᱟᱜ ᱥᱚᱢᱚᱭ ᱪᱟᱞᱟᱣ ᱠᱟᱱᱟ᱾ ᱟᱫᱚ ᱡᱟᱭᱦᱳᱠ᱾ ᱛᱟᱦᱞᱮ ᱛᱤᱱᱟᱹᱜ ᱥᱟᱞ ᱨᱮᱢ ᱡᱚᱭᱮᱱ ᱠᱮᱫᱟ ᱥᱠᱩᱞ ᱨᱮ? ᱱᱚᱰᱮᱧ ᱡᱚᱭᱮᱱ ᱠᱮᱫᱟ 18 ᱨᱮ᱾ 18᱾ ᱟᱹᱰᱤ ᱯᱚᱨᱮ ᱨᱮ᱾ ᱟᱪᱪᱷᱟ᱾ ᱟᱹᱰᱤ ᱯᱚᱨᱮ ᱨᱮ᱾ ᱮᱨᱯᱚᱨᱮ, ᱦᱮᱸ᱾ ᱢᱟᱱᱮ ᱡᱟᱦᱟᱸᱭᱟᱜ ᱡᱩᱫᱤ ᱤᱪᱪᱷᱟᱹ ᱛᱟᱦᱮᱱᱟ ᱢᱚᱱᱮ ᱨᱮ, ᱦᱮᱸ, ᱛᱟᱦᱞᱮ ᱚᱱᱮ ᱛᱟᱦᱞᱮ ᱚᱠᱟ ᱵᱟᱫᱷᱟ ᱜᱮ ᱵᱟᱫᱷᱟ ᱫᱚ ᱵᱟᱝ ᱠᱟᱱᱟ᱾ ᱵᱟᱝ ᱛᱟᱦᱮᱱᱟ᱾ ᱦᱮᱸ᱾ ᱡᱟᱦᱟᱸᱭ ᱚᱱᱠᱟ ᱟᱨᱦᱚᱸ ᱟᱯᱮ ᱡᱩᱫᱤ ᱤᱪᱪᱷᱟᱹ ᱛᱟᱦᱮᱱ ᱛᱟᱯᱮᱭᱟ, ᱯᱩᱨᱚᱱ ᱛᱟᱯᱮ, ᱠᱚᱥᱴᱚ ᱫᱚ ᱢᱮᱱᱟᱜ ᱜᱮᱭᱟ ᱞᱟᱭᱤᱯᱷ ᱨᱮ, ᱠᱤᱱᱛᱩ ᱠᱚᱥᱴᱚ ᱠᱟᱛᱮ ᱨᱮᱦᱚᱸ ᱱᱚᱣᱟ ᱫᱚ ᱡᱩᱫᱤ ᱟᱢᱟᱜ ᱤᱪᱪᱷᱟᱹ ᱥᱮ ᱟᱢᱟᱜ ᱢᱚᱱᱮ ᱡᱳᱨ, ᱚᱱᱟ ᱡᱩᱫᱤ ᱛᱟᱦᱮᱱᱟ, ᱟᱢᱟᱜ ᱚᱞᱚᱜ ᱯᱟᱲᱦᱟᱜ ᱫᱚ ᱚᱠᱚᱭ ᱦᱚᱸ ᱵᱟᱭ ᱟᱴᱚᱠ ᱫᱟᱲᱮᱭᱟᱛᱟᱢᱟ᱾ ᱟᱨ ᱴᱷᱤᱠ ᱚᱱᱟ ᱥᱮᱨᱮᱧ ᱨᱮ ᱵᱷᱟᱜᱤ ᱤᱭᱟᱹ ᱢᱮᱱᱟᱜ ᱛᱟᱭᱟ ᱱᱩᱭᱟᱜ, ᱢᱟᱱᱮ ᱟᱵᱚ ᱥᱟᱱᱛᱟᱲ ᱠᱷᱚᱱᱟᱜ ᱦᱤᱱᱫᱤ ᱟᱨᱚ ᱵᱷᱟᱜᱤ ᱥᱮᱨᱮᱧ᱾ ᱚ, ᱟᱪᱪᱷᱟ᱾ ᱟᱹᱰᱤ ᱱᱚᱠᱚᱞ ᱫᱟᱲᱮᱭᱟᱜᱼᱟ᱾ ᱦᱤᱱᱫᱤ ᱠᱚᱦᱚᱸ ᱫᱚᱢᱮ ᱱᱚᱠᱚᱞ ᱫᱟᱲᱮᱭᱟᱜᱼᱟ, ᱢᱟᱱᱮ ᱥᱮᱨᱮᱧ ᱨᱮᱫᱚ ᱟᱹᱰᱤ ᱵᱟᱱᱟ ᱦᱚᱲ ᱜᱮᱠᱤᱱ ᱮᱠᱥᱯᱟᱨᱴ ᱜᱮᱭᱟ, ᱱᱚᱣᱟ ᱫᱚ ᱵᱟᱲᱟᱭᱚᱜ ᱠᱟᱱᱟ᱾ ᱛᱟᱦᱞᱮ ᱪᱮᱫ ᱟᱨ ᱢᱤᱫᱴᱟᱝ ᱥᱮᱨᱮᱧ ᱵᱚᱱ ᱟᱸᱡᱚᱢᱟ ᱥᱮ ᱪᱮᱫ? ᱵᱮᱲᱟᱭ ᱨᱟᱠᱟᱵᱟ ᱯᱤᱨᱤᱞ ᱯᱤᱨᱤᱞ, ᱞᱟᱹᱣᱠᱟᱹ ᱨᱮᱞᱟᱝ ᱫᱮᱡᱚᱜᱼᱟ᱾ ᱞᱟᱹᱣᱠᱟᱹ ᱨᱮᱞᱟᱝ ᱫᱮᱡᱚᱜᱼᱟ, ᱞᱟᱹᱣᱲᱤᱭᱟᱹ ᱫᱚ ᱪᱮᱞᱟᱝ ᱮᱢᱟᱭᱟ᱾ ᱞᱟᱹᱣᱠᱟᱹ ᱨᱮᱞᱟᱝ ᱫᱮᱡᱚᱜᱼᱟ, ᱞᱟᱹᱣᱲᱤᱭᱟᱹ ᱫᱚ ᱪᱮᱞᱟᱝ ᱮᱢᱟᱭᱟ᱾ ᱤᱧᱟᱜ ᱛᱤᱨᱮ ᱨᱩᱯᱟᱹ ᱰᱚᱸᱰᱚᱨ᱾ ᱤᱧᱟᱜ ᱛᱤᱨᱮ ᱨᱩᱯᱟᱹ ᱰᱚᱸᱰᱚᱨ᱾ ᱞᱟᱹᱣᱲᱤᱭᱟᱹ ᱞᱟᱝ ᱮᱢᱟᱭᱟ, ᱞᱟᱹᱣᱠᱟᱹ ᱛᱮᱞᱟᱝ ᱯᱟᱨᱚᱢ ᱪᱟᱞᱟᱜᱼᱟ᱾ ᱞᱚᱲᱤᱭᱟᱹ ᱞᱟᱝ ᱮᱢᱟᱭᱟ, ᱫᱩᱠ ᱛᱮᱞᱟᱝ ᱯᱟᱨᱚᱢ ᱪᱟᱞᱟᱜᱼᱟ᱾ ᱵᱮᱲᱟᱭ ᱨᱟᱠᱟᱵ ᱯᱤᱨᱤᱞ ᱯᱤᱨᱤᱞ, ᱱᱤᱞᱳᱠ ᱨᱮᱞᱟᱝ ᱫᱮᱡᱚᱜᱼᱟ᱾ ᱱᱤᱞᱳᱠ ᱨᱮᱞᱟᱝ ᱫᱮᱡᱚᱜᱼᱟ, ᱞᱚᱲᱤᱭᱟᱹ ᱫᱚ ᱪᱮᱞᱟᱝ ᱮᱢᱟᱭᱟ᱾ ᱱᱤᱞᱳᱠ ᱨᱮᱞᱟᱝ ᱫᱮᱡᱚᱜᱼᱟ, ᱞᱚᱲᱤᱭᱟᱹ ᱫᱚ ᱪᱮᱞᱟᱝ ᱮᱢᱟᱭᱟ᱾ ᱤᱧᱟᱹᱜ ᱛᱤᱨᱮ ᱨᱩᱯᱟᱹ ᱰᱚᱸᱰᱚᱨ᱾ ᱤᱧᱟᱹᱜ ᱛᱤᱨᱮ ᱨᱩᱯᱟᱹ ᱰᱚᱸᱰᱚᱨ᱾ ᱞᱚᱲᱤᱭᱟᱹ ᱞᱟᱝ ᱮᱢᱟᱭᱟ, ᱞᱳᱠ ᱛᱮᱞᱟᱝ ᱯᱟᱨᱚᱢ ᱪᱟᱞᱟᱜᱼᱟ᱾ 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 ᱟᱪᱪᱷᱟ, ᱞᱟᱹᱭᱫᱟᱹᱧ, ᱱᱚᱣᱟ ᱞᱟᱠᱪᱟᱨ ᱨᱮᱢᱟ ᱵᱚᱱ ᱠᱤᱥᱟᱹᱬ ᱜᱮᱭᱟ, ᱢᱮᱱᱠᱷᱟᱱ ᱚᱠᱟ ᱴᱷᱮᱱ ᱪᱚ ᱠᱟᱹᱴᱤᱡ ᱢᱟᱱᱮ ᱚᱱᱠᱟ ᱜᱷᱟᱴᱛᱤ ᱧᱮᱞᱚᱜᱚᱜ ᱠᱟᱱᱟ᱾ ᱦᱳᱭ, ᱚᱱᱟᱜᱮ᱾ ᱟᱫᱚ ᱚᱱᱟᱜᱮ ᱠᱟᱹᱴᱤᱡ ᱪᱩᱞᱩᱝ ᱡᱩᱫᱤᱢ ᱞᱟᱹᱭ ᱠᱮᱭᱟ᱾ ᱢᱟᱱᱮ ᱪᱮᱫ ᱤᱧ ᱞᱟᱹᱭᱟ, ᱱᱚᱣᱟ ᱫᱚ ᱟᱹᱰᱤ ᱮᱠᱫᱚᱢ ᱢᱟᱱᱮ ᱫᱟᱢᱟᱱᱟᱜ ᱮᱵᱚᱝ ᱞᱟᱹᱠᱛᱤᱭᱟᱱᱟᱜ ᱠᱩᱠᱞᱤ ᱮᱢ ᱫᱚᱦᱚ ᱠᱮᱫᱟ᱾ ᱱᱚᱣᱟ ᱨᱮᱭᱟᱜ ᱛᱮᱞᱟ ᱨᱮᱫᱚᱧ ᱞᱟᱹᱭᱟ ᱡᱮ ᱥᱟᱹᱨᱤ ᱜᱮᱛᱚ, ᱱᱚᱜᱼᱚᱭ ᱟᱵᱚ ᱧᱮᱞ ᱢᱮ ᱡᱮ ᱟᱹᱛᱩ ᱠᱮ ᱟᱹᱛᱩ, ᱦᱮᱸ, ᱮᱞᱮᱠᱟᱨᱤ ᱟᱵᱚᱣᱟᱜ ᱡᱟᱦᱟᱸ ᱮᱱᱮᱡ ᱥᱮᱨᱮᱧ ᱵᱚᱱ ᱢᱟᱱᱟᱣ ᱮᱫᱟ, ᱯᱚᱨᱚᱵᱽ ᱯᱤᱦᱟᱹ ᱵᱚᱱ ᱢᱟᱱᱟᱣ ᱮᱫᱟ, ᱢᱤᱫᱴᱟᱝ ᱟᱹᱛᱩ ᱢᱟᱹᱡᱷᱤ ᱥᱟᱞᱟᱜ ᱟᱨ ᱢᱤᱫᱴᱟᱝ ᱟᱹᱛᱩ ᱢᱟᱹᱡᱷᱤ ᱨᱮᱭᱟᱜ ᱨᱟᱭᱨᱤᱛ ᱠᱚᱨᱮ ᱟᱵᱚᱣᱟᱜ ᱢᱤᱫ ᱵᱟᱹᱱᱩᱜ ᱛᱟᱵᱚᱱᱟ᱾ ᱦᱮᱸ, ᱡᱷᱚᱛᱚ ᱨᱮᱜᱮ ᱵᱷᱮᱱᱮᱜᱟᱨ ᱢᱤᱫᱴᱟᱝ, ᱟᱵᱚ ᱥᱟᱱᱛᱟᱲ ᱤᱭᱟᱹ ᱠᱟᱱᱟ ᱵᱚᱱ, ᱡᱷᱚᱛᱚ ᱜᱮ ᱡᱟᱹᱛᱤ ᱠᱟᱱᱟ ᱵᱚᱱ, ᱢᱮᱱᱠᱷᱟᱱ ᱢᱤᱢᱤᱫᱴᱟᱝ ᱡᱟᱭᱜᱟ ᱡᱷᱚᱛᱚ ᱮᱞᱟᱠᱟ ᱥᱟᱞᱟᱜ ᱟᱵᱚᱣᱟᱜ ᱡᱷᱚᱛᱚ ᱮᱞᱟᱠᱟ ᱨᱮᱭᱟᱜ ᱵᱟᱝ ᱢᱤᱫᱚᱜ ᱠᱟᱱ ᱛᱟᱵᱚᱱᱟ᱾ ᱥᱚᱦᱨᱟᱭ ᱟᱞᱟᱫᱟ ᱟᱞᱟᱫᱟ ᱵᱚᱱ ᱥᱚᱦᱨᱟᱭᱚᱜ ᱠᱟᱱᱟ᱾ ᱱᱚᱛᱮ ᱨᱮ ᱢᱤᱫ ᱥᱚᱢᱚᱭ ᱠᱚ ᱥᱚᱦᱨᱟᱭᱚᱜ ᱠᱟᱱ ᱠᱷᱟᱱ ᱟᱨ ᱢᱤᱫᱴᱟᱝ ᱡᱟᱭᱜᱟ ᱨᱮ ᱢᱤᱫ ᱥᱚᱢᱚᱭ᱾ ᱥᱟᱠᱨᱟᱛ ᱦᱚᱸ ᱚᱱᱠᱟ, ᱵᱟᱦᱟ ᱦᱚᱸ ᱚᱱᱠᱟ ᱜᱮ, ᱢᱟᱜ ᱢᱚᱬᱮ ᱦᱚᱸ ᱚᱱᱠᱟ ᱜᱮ, ᱟᱹᱰᱤ ᱢᱟᱥ ᱫᱷᱚᱨᱮ ᱵᱚᱱ ᱢᱟᱜ ᱢᱚᱬᱮᱜ ᱠᱟᱱᱟ᱾ ᱦᱮᱸ, ᱛᱟᱨᱯᱚᱨᱮ ᱟᱵᱚᱣᱟᱜ ᱡᱟᱦᱟᱸ ᱡᱟᱱᱟᱢ ᱠᱷᱚᱱᱟᱜ ᱜᱩᱡᱩᱜ ᱫᱷᱟᱹᱵᱤᱡ ᱡᱟᱦᱟᱸ ᱟᱵᱚᱣᱟᱜ ᱡᱮ ᱱᱤᱭᱚᱢ ᱠᱟᱹᱱᱩᱱ ᱠᱚ ᱢᱮᱱᱟᱜ ᱛᱟᱵᱚᱱᱟ, ᱚᱱᱟ ᱢᱤᱢᱤᱫᱴᱟᱝ ᱟᱹᱛᱩ ᱥᱟᱞᱟᱜ ᱟᱨ ᱢᱤᱢᱤᱫᱴᱟᱝ ᱟᱹᱛᱩ ᱥᱟᱞᱟᱜ ᱵᱟᱝ ᱢᱟᱱᱟᱜ ᱠᱟᱱ ᱛᱟᱵᱚᱱᱟ᱾ ᱵᱟᱝ ᱢᱟᱱᱟᱜ ᱠᱟᱱ ᱛᱟᱵᱚᱱᱟ᱾ ᱦᱮᱸ᱾ ᱦᱮᱸ, ᱚᱱᱛᱮ ᱢᱤᱫ ᱨᱚᱠᱚᱢ ᱱᱤᱭᱚᱢ, ᱱᱚᱛᱮ ᱢᱤᱫ ᱚᱱᱛᱮ ᱨᱮ ᱢᱤᱫ ᱨᱚᱠᱚᱢ ᱱᱤᱭᱚᱢ᱾ ᱟᱫᱚ ᱚᱱᱟ ᱠᱷᱟᱹᱛᱤᱨ ᱛᱮ ᱟᱵᱚ ᱥᱚᱨᱠᱟᱨ ᱴᱷᱮᱱ ᱦᱚᱸ ᱡᱩᱫᱤ ᱡᱟᱦᱟᱸ ᱛᱤᱥ ᱫᱟᱹᱵᱤ ᱫᱟᱣᱟ ᱵᱚᱱ ᱫᱚᱦᱚᱭᱟ, ᱚᱱᱟ ᱦᱚᱸᱛᱚ ᱟᱵᱚᱱ ᱦᱚᱭᱛᱳ ᱮᱴᱠᱮᱴᱚᱬᱮ ᱨᱮᱵᱚᱱ ᱯᱟᱲᱟᱜᱼᱟ᱾ ᱡᱮ ᱟᱯᱮ ᱢᱟ ᱵᱤᱵᱷᱤᱱᱱᱚ ᱥᱚᱢᱚᱭ ᱵᱤᱵᱷᱤᱱᱱᱚ ᱨᱚᱠᱚᱢ ᱡᱟᱭᱜᱟ ᱨᱮᱯᱮ ᱢᱟᱱᱟᱣᱟ, ᱢᱮᱱᱠᱷᱟᱱ ᱢᱤᱫ ᱛᱮ ᱛᱚ ᱵᱟᱯᱮ ᱢᱟᱱᱟᱣ ᱮᱫᱟ᱾ ᱦᱮᱸ, ᱛᱟᱦᱚᱞᱮ ᱠᱷᱟᱱ ᱫᱚ ᱟᱯᱮ ᱢᱤᱫᱴᱮᱱ ᱫᱤᱱ ᱴᱷᱤᱠ ᱯᱮ, ᱛᱟᱨᱯᱚᱨᱮ ᱟᱯᱮ ᱱᱟᱦᱚᱭ ᱱᱚᱣᱟ ᱫᱟᱹᱵᱤ ᱫᱟᱣᱟ ᱫᱚᱦᱚᱭ ᱯᱮ, ᱱᱚᱝᱠᱟᱱᱟᱜ ᱦᱚᱸ ᱢᱤᱫᱴᱮᱱ ᱦᱚᱭᱛᱳ ᱠᱩᱠᱞᱤ ᱥᱮᱴᱮᱨ ᱫᱟᱲᱮᱭᱟᱜᱼᱟ᱾ ᱢᱮᱱᱠᱷᱟᱱ ᱚᱱᱟ ᱫᱚ ᱟᱵᱚ ᱞᱟᱦᱟ ᱠᱷᱚᱱᱟᱜ ᱚᱱᱟ ᱢᱤᱫᱴᱮᱱ ᱤᱭᱩᱱᱤᱯᱷᱚᱨᱢᱤᱴᱤ ᱨᱮ ᱟᱹᱜᱩ ᱦᱩᱭᱩᱜ ᱛᱟᱵᱚᱱᱟ, ᱡᱮ ᱢᱤᱫ ᱫᱤᱱ ᱛᱮ ᱡᱷᱚᱛᱚᱣᱟᱜ ᱦᱩᱭᱩᱜ ᱢᱟ ᱡᱮᱢᱚᱱ, ᱟᱨ ᱪᱮᱫ᱾ ᱡᱟᱦᱟᱱᱟᱜ ᱜᱮᱵᱚᱱ ᱢᱟᱱᱟᱣ, ᱡᱟᱦᱟᱱᱟᱜ ᱜᱮᱵᱚᱱ ᱵᱟᱛᱟᱣ, ᱦᱮᱸ, ᱡᱟᱦᱟᱱᱟᱜ ᱜᱮᱵᱚᱱ ᱯᱟᱞᱟᱣ, ᱡᱮᱢᱚᱱ ᱢᱤᱫ ᱫᱤᱱ ᱨᱮᱵᱚᱱ ᱠᱚᱨᱟᱣ ᱢᱟ, ᱦᱚᱸᱜᱼᱚ ᱱᱚᱝᱠᱟᱱᱟᱜ ᱪᱤᱱᱛᱟᱹ ᱵᱷᱟᱵᱽᱱᱟ᱾ ᱟᱫᱚ ᱱᱚᱣᱟ ᱢᱤᱫᱴᱟᱝ ᱞᱚᱠᱠᱷᱤᱨᱟᱢ ᱢᱩᱨᱢᱩ ᱟᱹᱰᱤ ᱫᱟᱢᱟᱱ ᱥᱮᱨᱮᱧ ᱮ ᱥᱮᱨᱮᱧ ᱦᱚᱴᱚ ᱠᱟᱫᱟ᱾ ᱡᱟᱦᱟᱸ ᱠᱚ ᱚᱱᱠᱟᱧ ᱢᱚᱱᱮᱭᱟ ᱡᱮ ᱵᱷᱟᱹᱜᱤ ᱠᱟᱛᱷᱟ ᱢᱮᱱᱟᱜᱼᱟ, ᱟᱫᱚ ᱚᱱᱟᱜᱮ ᱦᱟᱸᱜ ᱟᱯᱮ ᱛᱟᱞᱟᱨᱮ ᱢᱤᱫᱴᱮᱱ ᱟᱬᱛᱤᱭᱟ, ᱦᱚᱭᱛᱳ ᱱᱚᱣᱟ ᱯᱨᱟᱥᱚᱝᱜᱤᱠ ᱦᱩᱭᱩᱜᱼᱟ ᱱᱚᱣᱟ ᱤᱭᱟᱹ ᱥᱟᱞᱟᱜ, ᱜᱟᱯᱟᱞᱢᱟᱨᱟᱣ ᱛᱷᱩᱛᱤ ᱥᱟᱞᱟᱜ᱾ ᱤᱧ ᱚᱱᱟ ᱢᱤᱫᱴᱮᱱ ᱢᱩᱪᱟᱹᱫ ᱨᱮ ᱛᱟᱦᱞᱮ ᱱᱚᱣᱟ ᱥᱮᱨᱮᱧ ᱥᱮᱨᱮᱧ ᱟᱸᱡᱚᱢ ᱟᱵᱚᱱ ᱠᱟᱱᱟ, ᱦᱮᱸ᱾ ᱱᱚᱣᱟ ᱵᱷᱟᱨᱚᱛ ᱫᱤᱥᱚᱢ ᱛᱟᱞᱟᱨᱮ ᱟᱵᱚ ᱜᱮ ᱛᱚ ᱠᱷᱮᱨᱣᱟᱞ ᱵᱤᱨ ᱨᱮ᱾ ᱱᱚᱣᱟ ᱵᱷᱟᱨᱚᱛ ᱫᱤᱥᱚᱢ ᱛᱟᱞᱟᱨᱮ ᱟᱵᱚ ᱜᱮ ᱛᱚ ᱠᱷᱮᱨᱣᱟᱞ ᱵᱤᱨ ᱨᱮ᱾ ᱮᱱᱮᱡ ᱥᱮᱨᱮᱧ ᱯᱚᱨᱚᱵᱽ ᱯᱤᱦᱟᱹ ᱢᱟᱱᱟᱣ ᱮᱫᱟ ᱵᱚᱱ ᱪᱤᱠᱟᱹᱛᱮ ᱡᱩᱫᱟᱹ ᱡᱩᱫᱟᱹ? ᱮᱱᱮᱡ ᱥᱮᱨᱮᱧ ᱯᱚᱨᱚᱵᱽ ᱯᱤᱦᱟᱹ ᱢᱟᱱᱟᱣ ᱟᱹᱰᱤ ᱱᱟᱯᱟᱭ ᱥᱮᱨᱮᱧ ᱟᱸᱡᱚᱢ ᱠᱮᱫᱟ᱾